ᱥᱟᱱᱟᱢ ᱠᱚ ᱮᱛᱚᱦᱚᱵ ᱨᱮ ᱟᱨᱦᱚᱸ ᱟᱵᱚ ᱫᱷᱟᱹᱨᱛᱤ ᱯᱩᱨᱤ ᱨᱮ ᱟᱵᱚ ᱟᱹᱫᱤᱵᱟᱹᱥᱤ ᱠᱚ ᱡᱟᱦᱟᱸᱭ ᱠᱚ ᱡᱟᱦᱟᱸ ᱠᱚᱬ ᱨᱮᱜᱮ ᱵᱚᱱ ᱛᱟᱦᱮᱸ ᱠᱚᱜ, ᱥᱟᱱᱟᱢ ᱠᱚᱴᱷᱮᱱ ᱤᱧᱟᱹᱜ ᱞᱟᱥᱟᱲᱦᱮᱫ ᱜᱚᱰ ᱡᱚᱦᱟᱨ ᱠᱟᱛᱮ ᱛᱮᱦᱮᱧ ᱢᱟᱨᱟᱝ ᱵᱩᱨᱩ ᱡᱟᱦᱮᱨ ᱟᱭᱳ ᱥᱟᱹᱠᱷᱤ ᱥᱚᱵᱷᱟ ᱠᱟᱛᱮ ᱛᱮᱦᱮᱧ ᱟᱨᱦᱚᱸ ᱱᱚᱣᱟ ᱥᱚᱛᱭᱚᱢ ᱪᱳᱭᱛᱚᱱᱭᱚ ᱥᱚᱨᱮᱱ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ ᱥᱟᱶᱛᱮ ᱟᱨᱦᱚᱸ ᱢᱤᱫᱴᱤᱡ ᱱᱟᱣᱟ ᱵᱞᱚᱜ ᱨᱮ ᱟᱯᱮ ᱠᱚ ᱥᱟᱱᱟᱢ ᱠᱚ ᱥᱟᱹᱜᱩᱱ ᱫᱟᱨᱟᱢᱮᱫ ᱯᱮ ᱥᱟᱶᱛᱮ ᱰᱤᱥᱠᱟᱥᱚᱱ ᱞᱟᱹᱜᱤᱫ ᱛᱮ ᱟᱯᱮ ᱠᱚ ᱫᱩ ᱫᱮᱞᱟ ᱟᱯᱮ ᱠᱟᱱᱟ, ᱫᱮᱞᱟ ᱟᱯᱮ ᱠᱟᱹᱱᱟᱹᱧ, ᱦᱤᱡᱩᱜ ᱯᱮ, ᱫᱮᱞᱟ ᱵᱚᱱ ᱟᱨᱦᱚᱸ ᱢᱤᱫᱴᱤᱡ ᱱᱟᱣᱟ ᱴᱚᱯᱤᱠ ᱪᱮᱛᱟᱱ ᱨᱮ ᱰᱤᱥᱠᱟᱥᱚᱱ ᱠᱟᱛᱮ ᱟᱵᱚᱣᱟᱜ ᱱᱟᱯᱟᱭᱚᱜ ᱞᱟᱹᱜᱤᱫ ᱛᱮ ᱱᱟᱯᱟᱭ ᱦᱚᱨ ᱰᱟᱦᱟᱨ ᱵᱚᱱ ᱥᱮᱸᱫᱽᱨᱟᱭ ᱥᱟᱶᱛᱮ ᱵᱩᱜᱤ ᱟᱨ ᱵᱟᱹᱲᱤᱡ ᱵᱚᱱ ᱥᱟᱞᱟᱭᱟᱵᱚᱱ᱾ ᱥᱟᱞᱟ ᱜᱚᱴᱟ ᱠᱟᱛᱮ ᱱᱟᱯᱟᱭ ᱦᱚᱨ ᱰᱟᱦᱟᱨ ᱛᱮᱵᱚᱱ ᱥᱮᱱᱚᱜ ᱞᱟᱹᱜᱤᱫ ᱛᱮ ᱥᱟᱱᱟᱢ ᱠᱚ ᱟᱯᱮ ᱠᱚᱴᱷᱮᱱ ᱤᱧᱟᱹᱜ ᱟᱨᱦᱚᱸ ᱟᱯᱮ ᱠᱚᱴᱷᱮᱱ ᱟᱨᱫᱟᱥ ᱥᱟᱶᱛᱮ ᱟᱯᱮ ᱠᱚᱧ ᱱᱮᱦᱚᱨᱮᱫ ᱯᱮᱭᱟᱹᱧ, ᱡᱮᱢᱚᱱ ᱫᱮᱞᱟ ᱵᱚᱱ ᱦᱤᱡᱩᱜ ᱯᱮ, ᱫᱮᱞᱟ ᱵᱚᱱ ᱥᱩᱨᱩᱜ ᱯᱮ ᱛᱟᱵᱚ, ᱫᱮᱞᱟ ᱵᱚᱱ ᱟᱵᱚ ᱡᱟᱹᱛᱤ ᱨᱮᱱᱟᱜ ᱟᱵᱚ ᱞᱟᱹᱜᱤᱫ ᱛᱮ, ᱟᱵᱚᱣᱟᱜ ᱞᱟᱹᱜᱤᱫ ᱛᱮ ᱫᱮᱞᱟ ᱵᱚᱱ ᱠᱩᱨᱩᱢᱩᱴᱩᱭᱟ᱾ ᱢᱮᱱᱫᱚ ᱛᱮᱦᱮᱧᱟᱜ ᱴᱚᱯᱤᱠ ᱫᱚ ᱛᱤᱧ ᱦᱩᱭᱩᱜ ᱠᱟᱱᱟ, ᱛᱮᱦᱮᱧ ᱫᱚ ᱢᱟᱱᱮ ᱵᱷᱮᱜᱟᱨ ᱴᱚᱯᱤᱠ ᱫᱚ ᱱᱚᱣᱟ ᱱᱟᱥᱮᱱᱟᱜ ᱢᱟᱲᱟᱝᱟᱜ, ᱱᱚᱣᱟ ᱢᱟᱲᱟᱝᱟᱜ ᱵᱞᱚᱜ ᱠᱚᱨᱮ ᱠᱷᱚᱱᱟᱜ ᱱᱟᱥᱮ ᱵᱷᱮᱜᱟᱨ ᱴᱚᱯᱤᱠ ᱠᱟᱱᱟ᱾ ᱱᱚᱣᱟ ᱠᱷᱟᱹᱛᱤᱨ ᱛᱮ ᱡᱮ ᱛᱮᱦᱮᱧ ᱡᱟᱦᱟᱸ ᱪᱮ ᱢᱟᱱᱮ ᱟᱵᱚ ᱢᱤᱫᱴᱤᱡ ᱢᱟᱱᱮ ᱟᱹᱰᱤ ᱡᱳᱨ ᱜᱮ ᱧᱮᱞᱚᱜ ᱠᱟᱱᱟ, ᱥᱳᱥᱟᱞ ᱢᱤᱰᱤᱭᱟ ᱨᱮ ᱧᱮᱞᱚᱜ ᱠᱟᱱᱟ, ᱟᱹᱰᱤ ᱡᱳᱨ ᱜᱮ ᱜᱩᱨᱞᱟᱹᱜ ᱠᱟᱱᱟ, ᱟᱹᱰᱤ ᱡᱳᱨ ᱜᱮ ᱧᱮᱞᱚᱜ ᱠᱟᱱᱟ, ᱯᱨᱟᱭ ᱟᱹᱰᱤ ᱦᱚᱲᱟᱜ ᱪᱮᱱᱮᱞ ᱨᱮᱜᱮ ᱧᱮᱞᱚᱜ ᱠᱟᱱᱟ ᱡᱮ ᱵᱟᱝ ᱛᱮᱦᱮᱧ ᱠᱩᱬᱵᱤ ᱠᱚ, ᱢᱟᱦᱛᱚ ᱠᱚ, ᱩᱱᱠᱩ ᱠᱚᱦᱚᱸ ᱟᱵᱚ ᱮᱥᱴᱤ ᱞᱟᱹᱜᱤᱫ ᱛᱮ ᱟᱹᱰᱤ ᱡᱳᱨ ᱠᱚ ᱠᱩᱨᱩᱢᱩᱴᱩᱭᱟ, ᱟᱹᱰᱤ ᱡᱳᱨ ᱠᱚ ᱪᱷᱩᱴᱟᱹᱜ ᱠᱟᱱᱟ᱾ ᱟᱵᱚ ᱳᱰᱤᱥᱟ ᱨᱮᱱ, ᱢᱚᱭᱩᱨᱵᱷᱚᱸᱡᱽ ᱨᱮᱱ ᱥᱩᱢᱩᱝ ᱫᱚ ᱵᱟᱝᱟ, ᱡᱷᱟᱲᱠᱷᱚᱸᱰ ᱨᱮᱱ ᱠᱩᱬᱵᱤ ᱦᱚᱸ ᱟᱹᱰᱤ ᱡᱳᱨ ᱠᱚ ᱪᱷᱩᱴᱟᱹᱣ ᱟᱠᱟᱱᱟ᱾ ᱦᱮᱞᱮ, ᱤᱧᱟᱹᱜ ᱩᱭᱦᱟᱹᱨ ᱛᱮᱫᱚ, ᱤᱧ ᱦᱚᱧ ᱟᱸᱡᱚᱢ ᱟᱠᱟᱫ ᱜᱤᱭᱟᱹᱧ, ᱵᱟᱝ ᱢᱟᱲᱟᱝ ᱦᱚᱸ ᱩᱱᱫᱤᱱ ᱛᱟᱦᱮᱱᱚᱜ ᱠᱚ ᱢᱮᱛᱟᱫ ᱠᱚ ᱛᱟᱦᱮᱸᱫ ᱠᱩᱬᱵᱤ ᱠᱚ, ᱟᱯᱮ ᱦᱚᱸ ᱢᱤᱫᱴᱤᱡ ᱨᱤᱡᱟᱨᱵᱷᱮᱥᱚᱱ ᱤᱭᱟᱹ ᱨᱮᱯᱮ ᱦᱤᱡᱩᱜᱼᱟ ᱪᱮ? ᱩᱱ ᱡᱚᱠᱷᱮᱡ ᱫᱚ ᱵᱟᱠᱚ ᱠᱩᱥᱤᱭᱟᱜ ᱛᱟᱦᱮᱱᱟ᱾ ᱩᱱ ᱡᱚᱠᱷᱮᱡ ᱢᱟ ᱵᱟᱝ ᱠᱚ ᱠᱩᱥᱤᱭᱟᱜ ᱛᱟᱦᱮᱱᱟ ᱡᱮ ᱱᱚᱣᱟ ᱠᱷᱟᱹᱛᱤᱨ ᱛᱮ ᱡᱮ ᱡᱟᱦᱟᱸ ᱨᱤᱡᱟᱨᱵᱷᱮᱥᱚᱱ ᱞᱮᱱᱠᱷᱟᱱ ᱫᱚ, ᱮᱥᱴᱤ ᱮᱥᱥᱤ ᱞᱮᱱᱠᱷᱟᱱ ᱫᱚ ᱞᱟᱛᱟᱨ ᱡᱟᱹᱛᱤ ᱨᱮᱢ ᱞᱮᱠᱷᱟᱜᱼᱟ ᱢᱮᱱᱛᱮ᱾ ᱦᱮᱞᱮ, ᱩᱱᱟᱹᱜ ᱫᱤᱱ ᱢᱟ ᱢᱟᱦᱛᱚ ᱠᱚ, ᱠᱩᱬᱵᱤ ᱠᱚ, ᱟᱵᱚ ᱟᱹᱛᱩ ᱥᱩᱨ ᱠᱚᱨᱮ ᱟᱵᱚ ᱥᱮᱱ ᱨᱮᱦᱚᱸ ᱟᱹᱰᱤ ᱜᱟᱱ ᱜᱮ ᱢᱮᱱᱟᱜ ᱟᱠᱟᱫ ᱠᱚᱣᱟ ᱠᱩᱬᱵᱤ ᱠᱚ, ᱢᱟᱦᱛᱚ ᱠᱚ᱾ ᱦᱮᱞᱮ, ᱩᱱ ᱫᱤᱱ ᱫᱚ ᱩᱱᱠᱩ ᱫᱚᱠᱚ ᱥᱮᱬᱟ ᱡᱟᱹᱛᱤ ᱞᱮᱱᱟ ᱠᱚ᱾ ᱟᱠᱚᱣᱟᱜ ᱩᱭᱦᱟᱹᱨ ᱛᱮᱫᱚ ᱟᱠᱚ ᱫᱚᱠᱚ ᱥᱮᱬᱟ ᱡᱟᱹᱛᱤ ᱠᱟᱱᱟ ᱠᱚ, ᱟᱵᱚ ᱟᱹᱫᱤᱵᱟᱹᱥᱤ ᱫᱚᱠᱚ ᱵᱟᱝ ᱠᱟᱱᱟ᱾ ᱟᱹᱫᱤᱵᱟᱹᱥᱤ ᱠᱷᱚᱱᱟᱜ ᱫᱚ ᱟᱞᱮ ᱫᱚᱞᱮ ᱰᱮᱵᱷᱞᱚᱯ ᱜᱮᱭᱟ ᱢᱮᱱᱛᱮ ᱠᱚ ᱢᱮᱱᱮᱫ ᱛᱟᱦᱮᱱᱟ᱾ ᱦᱮᱞᱮ, ᱛᱮᱦᱮᱧ ᱛᱟᱠᱚ ᱪᱮᱫ ᱛᱟᱠᱚ ᱠᱚᱢ ᱮᱱᱟ? ᱱᱟ ᱚᱛ ᱦᱟᱥᱟ ᱛᱟᱠᱚ ᱠᱚᱢ ᱮᱱᱟ, ᱪᱮ ᱪᱟᱹᱠᱨᱤ ᱨᱮᱠᱚ ᱠᱚᱢᱚᱜ ᱠᱟᱱᱟ, ᱪᱮ ᱪᱟᱹᱠᱨᱤ ᱨᱮ ᱟᱵᱚ ᱟᱹᱫᱤᱵᱟᱹᱥᱤ ᱠᱷᱚᱱᱟᱜ ᱠᱚᱢ ᱫᱚᱨᱢᱟ ᱠᱚ ᱮᱢᱟ ᱠᱚ ᱠᱟᱱᱟ, ᱪᱮ ᱪᱮᱫ ᱱᱟᱦᱟᱜ ᱛᱟᱠᱚ ᱟᱠᱚ ᱚᱥᱩᱵᱤᱫᱷᱟ ᱮᱱᱛᱮ ᱛᱮᱦᱮᱧ, ᱡᱮ ᱛᱮᱦᱮᱧ ᱟᱠᱚ ᱦᱚᱸ ᱢᱤᱫᱴᱤᱡ ᱠᱩᱬᱵᱤ ᱠᱚ, ᱢᱟᱦᱛᱚ ᱠᱚ ᱛᱮᱦᱮᱧ ᱮᱥᱴᱤ ᱞᱟᱹᱜᱤᱫ ᱛᱮ ᱟᱠᱚᱣᱟᱜ ᱢᱚᱱᱮ ᱨᱮ ᱛᱟᱠᱚ ᱩᱭᱦᱟᱹᱨ ᱦᱮᱡ ᱮᱱᱟ, ᱢᱚᱱᱮ ᱨᱮ ᱥᱟᱱᱟᱭᱮᱫ ᱠᱚᱣᱟ ᱪᱮᱫ ᱪᱮᱠᱟ? ᱢᱟᱱᱮ ᱪᱮᱫ, ᱟᱹᱫᱤᱵᱟᱹᱥᱤ ᱠᱷᱚᱱᱟᱜ ᱫᱚ ᱟᱠᱚ ᱫᱚ ᱱᱤᱛᱚᱜ ᱫᱚ ᱮᱱᱠᱷᱟᱱ ᱫᱚ ᱟᱨᱦᱚᱸ ᱠᱚ ᱞᱟᱛᱟᱨ ᱡᱟᱹᱛᱤᱭᱮᱱᱟ᱾ ᱟᱨᱦᱚᱸ ᱢᱤᱫᱴᱤᱡ ᱡᱤᱱᱤᱥ, ᱡᱩᱫᱤ ᱟᱠᱚ ᱡᱩᱫᱤ ᱨᱤᱡᱟᱨᱵᱷᱮᱥᱚᱱ ᱛᱮ ᱦᱤᱡᱩᱜ ᱥᱟᱱᱟᱭᱮᱫ ᱠᱚᱣᱟ, ᱟᱠᱚᱣᱟᱜ ᱡᱟᱦᱟᱸ ᱵᱮᱥᱵᱷᱩᱥᱟ, ᱟᱠᱚᱣᱟᱜ ᱯᱟᱨᱟᱵᱽ ᱯᱩᱱᱟᱹᱭ, ᱟᱠᱚᱣᱟᱜ ᱵᱮᱥᱵᱷᱩᱥᱟ ᱢᱟᱛᱚ ᱟᱵᱚ ᱟᱹᱫᱤᱵᱟᱹᱥᱤ ᱞᱮᱠᱟ ᱢᱟᱛᱚ ᱱᱚᱡᱚᱨ ᱨᱮᱜᱮ ᱵᱟᱝᱜᱮ ᱦᱤᱡᱩᱜᱼᱟ᱾ ᱟᱵᱚ ᱡᱟᱦᱟᱸ ᱞᱮᱠᱟ ᱥᱟᱱᱛᱟᱲ, ᱞᱟᱲᱠᱟ, ᱢᱟᱦᱞᱮ, ᱢᱩᱰᱟᱹ ᱡᱟᱦᱟᱸ ᱞᱮᱠᱟ ᱵᱚᱱ ᱯᱟᱨᱟᱵᱽ ᱯᱩᱱᱟᱹᱭᱚᱜᱼᱟ, ᱢᱟᱦᱟᱛᱚ ᱠᱚ, ᱠᱩᱬᱵᱤ ᱠᱚ, ᱚᱱᱠᱟ ᱯᱟᱨᱟᱵᱽ ᱯᱩᱱᱟᱹᱭ ᱞᱮᱠᱟ ᱢᱟᱛᱚ ᱤᱧᱟᱹᱜ ᱱᱚᱡᱚᱨ ᱛᱮ ᱪᱮ ᱩᱭᱦᱟᱹᱨ ᱛᱮᱢᱟ ᱚᱱᱠᱟ ᱢᱟ ᱵᱟᱝᱜᱮ ᱦᱤᱡᱩᱜ ᱠᱟᱱᱟ᱾ ᱟᱵᱚ ᱡᱟᱦᱟᱸ ᱞᱮᱠᱟ ᱡᱟᱦᱮᱨ ᱨᱮᱵᱚᱱ ᱵᱚᱸᱜᱟ ᱵᱩᱨᱩᱭᱟ, ᱟᱠᱚ ᱦᱚᱸ ᱪᱮᱫ ᱠᱩᱬᱵᱤ ᱠᱚ, ᱢᱟᱦᱟᱛᱚ ᱠᱚ ᱚᱠᱟ ᱟᱹᱛᱩ ᱨᱮ ᱛᱟᱠᱚ ᱡᱟᱦᱮᱨ ᱢᱮᱱᱟᱜ ᱛᱟᱠᱚ, ᱡᱩᱫᱤ ᱯᱟᱪᱷᱮ ᱤᱧ ᱦᱚᱸ ᱵᱟᱹᱧ ᱧᱮᱞ ᱟᱠᱟᱫᱼᱟ, ᱯᱟᱪᱷᱮ ᱪᱚ ᱵᱟᱝᱜᱤᱧ ᱴᱷᱤᱠᱟᱹ ᱟᱠᱟᱫ, ᱡᱩᱫᱤ ᱚᱠᱚᱭ ᱠᱚ ᱡᱩᱫᱤ ᱱᱚᱣᱟ ᱨᱮ ᱡᱩᱫᱤ ᱵᱷᱤᱭᱩᱣᱟᱨᱥ ᱠᱚ ᱡᱩᱫᱤ ᱠᱚ ᱛᱟᱦᱮᱸ ᱠᱚᱜᱼᱟ, ᱛᱟᱵᱚ ᱡᱟᱦᱟᱸᱭ ᱜᱮ ᱯᱟᱪᱷᱮ ᱪᱚᱝ ᱮᱴᱟᱜ ᱡᱟᱹᱛᱤ ᱢᱮᱱᱫᱚ ᱢᱟᱦᱟᱛᱚ ᱠᱚ, ᱠᱩᱬᱵᱤ ᱠᱚ ᱡᱟᱦᱟᱸ ᱛᱤᱱᱟᱹᱜ ᱜᱮ ᱢᱮᱱᱟᱜ ᱠᱚᱣᱟ ᱟᱵᱚ ᱥᱩᱨ ᱨᱮ ᱡᱩᱫᱤ ᱠᱚ ᱧᱮᱞᱮᱫ ᱠᱷᱟᱱ, ᱯᱟᱪᱷᱮ ᱚᱠᱟᱨᱮ ᱠᱩᱬᱵᱤ ᱠᱚᱣᱟᱜ ᱛᱟᱵᱚ ᱠᱚ ᱡᱟᱦᱮᱨ ᱯᱮ ᱧᱮᱞ ᱟᱠᱟᱫ ᱛᱟᱯᱮ ᱛᱟᱵᱚ ᱵᱚᱭᱦᱟ ᱠᱚ? ᱠᱩᱬᱵᱤ ᱠᱚ ᱛᱤᱥ ᱚᱠᱟᱨᱮ ᱥᱤᱢ ᱠᱚ ᱵᱚᱸᱜᱟ ᱠᱚᱣᱟ, ᱪᱮ ᱡᱟᱦᱮᱨ ᱰᱟᱹᱝᱨᱤ ᱛᱟᱵᱚ ᱞᱮᱠᱟᱱ ᱡᱤᱱᱤᱥ ᱠᱚ ᱵᱟᱯᱮ ᱧᱮᱞ ᱟᱠᱟᱫᱼᱟ? ᱟᱵᱚ ᱢᱟ ᱟᱹᱫᱤᱵᱟᱹᱥᱤ ᱢᱮᱱ ᱠᱮᱫ ᱠᱷᱟᱱ, ᱥᱟᱱᱛᱟᱲ, ᱞᱟᱲᱠᱟ, ᱢᱟᱦᱞᱮ, ᱢᱩᱰᱟᱹ ᱡᱟᱦᱟᱸᱭ ᱜᱮ ᱡᱩᱫᱤ ᱢᱤᱫᱴᱤᱡ ᱟᱹᱛᱩ ᱨᱮᱵᱚᱱ ᱛᱟᱦᱮᱸ ᱠᱚᱜᱼᱟ, ᱟᱵᱚᱣᱟᱜ ᱢᱤᱫᱴᱤᱡ ᱯᱟᱨᱟᱵᱽ ᱯᱩᱱᱟᱹᱭ, ᱟᱵᱚᱣᱟᱜ ᱛᱚ ᱯᱟᱨᱟᱵᱽ ᱢᱮᱱᱟᱜᱼᱟ, 5 ᱥᱮᱨᱢᱟ ᱨᱮ ᱢᱤᱫ ᱫᱷᱟᱣ ᱵᱚᱱ ᱯᱟᱨᱟᱵᱚᱜᱼᱟ, ᱡᱟᱦᱟᱸ ᱪᱮ ᱚᱱᱟ ᱫᱚ ᱢᱟᱨᱟᱝ ᱯᱟᱨᱟᱵᱽ ᱠᱟᱱᱟ ᱛᱟᱵᱚ᱾ ᱡᱟᱦᱮᱨ ᱰᱟᱹᱝᱨᱤ, ᱡᱟᱦᱮᱨ ᱰᱟᱹᱝᱨᱤ ᱞᱮᱠᱟᱱ ᱡᱤᱱᱤᱥ ᱨᱮ ᱟᱠᱚ ᱠᱚ ᱢᱮᱥᱟ ᱟᱠᱟᱱᱟ᱾ ᱛᱤᱥ ᱢᱮᱥᱟᱜ ᱠᱟᱱ ᱛᱮᱠᱚ? ᱟᱠᱚ ᱢᱟ ᱩᱱ ᱡᱚᱠᱷᱮᱡ ᱢᱟ, "ᱦᱮ ᱥᱟᱞᱟ ᱢᱟᱹᱡᱷᱤ ᱢᱟᱱᱮ ᱥᱟᱞᱟ ᱮᱴᱟᱜ ᱥᱮᱴᱟ ᱠᱚᱨᱚᱱ ᱯᱟᱨᱟ" ᱠᱚ ᱢᱮᱱᱟ ᱠᱩᱬᱵᱤ ᱠᱚ᱾ ᱡᱩᱫᱤ ᱩᱱ ᱡᱚᱠᱷᱮᱡ ᱟᱵᱚᱣᱟᱜ ᱥᱳᱥᱟᱭᱴᱤ ᱠᱚ ᱟᱹᱲᱤᱥᱟᱜ ᱠᱟᱱᱟ, ᱟᱵᱚᱣᱟᱜ ᱯᱟᱨᱟᱵᱽ ᱯᱩᱱᱟᱹᱭ ᱠᱚ ᱟᱹᱲᱤᱥᱟᱜ ᱠᱟᱱ ᱛᱟᱦᱮᱱᱚᱜ, ᱮᱱᱠᱷᱟᱱ ᱛᱮᱦᱮᱧ ᱪᱮᱫ ᱚᱥᱩᱵᱤᱫᱷᱟᱭᱮᱱᱟ ᱛᱟᱠᱚ ᱛᱮᱦᱮᱧ ᱟᱵᱚ ᱮᱥᱴᱤ ᱟᱹᱫᱤᱵᱟᱹᱥᱤ ᱨᱮ ᱢᱮᱥᱟᱜ ᱥᱟᱱᱟᱭᱮᱫ ᱠᱚᱣᱟ? ᱟᱨ ᱡᱩᱫᱤ ᱮᱥᱴᱤ ᱟᱞᱮ ᱞᱮᱠᱟ ᱵᱟᱯᱮ ᱤᱭᱟᱹ ᱠᱟᱱᱟ, ᱮᱥᱥᱤ ᱞᱟᱹᱜᱤᱫ ᱪᱮᱫᱟᱜ ᱵᱟᱠᱚ ᱩᱭᱦᱟᱹᱨᱮᱜᱼᱟ? ᱡᱟ ᱦᱚᱨᱤᱡᱚᱱ ᱠᱚ, ᱩᱱᱠᱩ ᱢᱟᱛᱚ ᱟᱵᱚ ᱞᱮᱠᱟ ᱯᱟᱨᱟᱵᱽ ᱯᱩᱱᱟᱹᱭ ᱪᱮ ᱚᱱᱟ ᱡᱮ ᱦᱚᱸ ᱛᱚ ᱵᱟᱝ ᱠᱟᱱ ᱛᱟᱠᱚ, ᱡᱟᱦᱮᱨ ᱨᱮ ᱵᱚᱸᱜᱟ ᱵᱩᱨᱩ ᱦᱚᱸ ᱛᱟᱠᱚ ᱵᱟᱝ᱾ ᱮᱱᱠᱷᱟᱱ ᱚᱱᱟ ᱥᱟᱞᱟᱜ ᱛᱟᱠᱚ ᱟᱠᱚ ᱥᱟᱢᱚᱧᱡᱚᱥᱥᱚ ᱦᱩᱭ ᱫᱚ ᱦᱩᱭ ᱫᱟᱲᱮᱭᱟᱜᱼᱟ᱾ ᱱᱤᱛᱚᱜ ᱳᱵᱤᱥᱤ ᱨᱮ ᱢᱮᱱᱟᱜ ᱟᱠᱟᱫ ᱠᱚᱣᱟ, ᱮᱥᱥᱤ ᱥᱟᱞᱟᱜ ᱦᱚᱸ ᱛᱚ ᱤᱱᱰᱟᱭᱨᱮᱠᱴᱞᱤ ᱫᱚᱨᱠᱟᱨ ᱯᱟᱲᱟᱣ ᱛᱟᱠᱚ ᱠᱚ ᱢᱤᱫᱚᱜ ᱠᱟᱱᱟ ᱠᱚ᱾ ᱮᱱᱠᱷᱟᱱ ᱮᱥᱥᱤ ᱞᱟᱹᱜᱤᱫ ᱪᱮᱫᱟᱜ ᱵᱟᱠᱚ ᱨᱟᱜᱮᱜᱼᱟ? ᱟᱹᱫᱤᱵᱟᱹᱥᱤ ᱞᱟᱹᱜᱤᱫ ᱜᱮ ᱪᱮᱫᱟᱜ ᱛᱟᱠᱚ ᱩᱱᱟᱹᱜ ᱟᱠᱚᱣᱟᱜ ᱡᱤᱣᱤ ᱨᱟᱜᱮᱜᱼᱟ? ᱪᱮᱫ ᱪᱤᱠᱟ ᱮᱥᱴᱤ ᱠᱟᱱᱟ? ᱦᱮᱞᱮ ᱚᱱᱟ ᱛᱟᱞᱟ ᱨᱮᱦᱚᱸ ᱟᱨᱦᱚᱸ ᱢᱤᱫ ᱱᱤᱛᱚᱜ ᱫᱚᱧ ᱢᱮᱱᱟ, ᱟᱹᱰᱤ ᱟᱹᱰᱤ ᱥᱟᱨᱦᱟᱣ᱾ ᱩᱱᱠᱩ ᱡᱩᱫᱤ ᱠᱚ ᱥᱟᱱᱟ ᱟᱠᱟᱫ ᱠᱚᱣᱟ, ᱩᱱᱠᱩ ᱫᱚ ᱵᱟᱫ ᱠᱟᱠᱚ ᱢᱟ᱾ ᱦᱮᱞᱮ ᱟᱵᱚᱣᱟᱜ ᱡᱟᱦᱟᱸ ᱯᱚᱨᱤᱢᱟᱱ ᱛᱮ ᱵᱤᱨᱳᱫᱷ ᱞᱟᱹᱠᱛᱤᱭᱟᱱᱟ, ᱚᱱᱟ ᱯᱚᱨᱤᱢᱟᱱ ᱨᱮᱢᱟ ᱵᱤᱨᱳᱫᱷ ᱢᱟ ᱵᱟᱝ ᱜᱮ ᱦᱩᱭᱩᱜ ᱠᱟᱱᱟ᱾ ᱚᱱᱞᱤ ᱢᱤᱫᱴᱤᱡ ᱡᱤᱱᱤᱥ ᱧᱮᱞᱚᱜ ᱠᱟᱱᱟ ᱛᱟᱵᱚ, ᱟᱵᱚ ᱡᱟᱦᱟᱸ ᱪᱮ ᱢᱟᱱᱮ ᱢᱟᱨᱮ ᱮᱢᱯᱤ ᱥᱟᱞᱠᱷᱟᱱ ᱢᱩᱨᱢᱩᱣᱟᱜ ᱠᱷᱚᱱᱟᱜ ᱜᱮ ᱡᱟᱦᱟᱸ ᱟᱡ ᱡᱟᱦᱟᱸᱭ ᱵᱮᱨᱮᱫ ᱟᱠᱟᱫ ᱟᱭ ᱥᱚᱝᱜᱚᱴᱷᱚᱱ, ᱚᱱᱟ ᱥᱚᱝᱜᱚᱴᱷᱚᱱ ᱠᱷᱚᱱᱟᱜ ᱜᱮ ᱛᱮᱦᱮᱧᱟᱜ ᱵᱤᱨᱳᱫᱷ ᱨᱮᱱᱟᱜ ᱫᱚ ᱟᱵᱷᱟᱥ ᱦᱤᱡᱩᱜ ᱠᱟᱱᱟ᱾ ᱤᱱᱰᱟᱭᱨᱮᱠᱴᱞᱤ ᱚᱸᱰᱮ ᱠᱷᱚᱱᱟᱜ ᱫᱚ ᱵᱩᱡᱷᱟᱹᱜ ᱠᱟᱱᱟ᱾ ᱡᱮᱦᱮᱛᱩ ᱮᱴᱟᱜ ᱥᱚᱝᱜᱚᱴᱷᱚᱱ ᱵᱟᱠᱚ ᱵᱤᱨᱳᱫᱷᱮᱜᱼᱟ, ᱩᱱᱠᱩ ᱫᱚ ᱟᱵᱚᱨᱮᱱ ᱦᱚᱲ ᱦᱚᱸ, ᱢᱮᱱ ᱞᱮᱠᱷᱟᱱ ᱵᱤᱡᱮᱯᱤ ᱨᱮ ᱟᱵᱚᱨᱮᱱ ᱦᱚᱲ ᱜᱮ ᱢᱮᱱᱟᱜ ᱟᱠᱟᱫ ᱠᱚᱣᱟ ᱟᱵᱚ ᱢᱚᱭᱩᱨᱵᱷᱚᱸᱡᱽ ᱨᱮ᱾ ᱢᱚᱭᱩᱨᱵᱷᱚᱸᱡᱽ ᱦᱩᱭᱮᱱ, ᱡᱷᱟᱲᱠᱷᱚᱸᱰ ᱦᱩᱭᱮᱱ, ᱵᱤᱡᱮᱯᱤ ᱦᱩᱭᱮᱱ, ᱵᱤᱡᱮᱰᱤ ᱦᱩᱭᱮᱱ, ᱟᱵᱚ ᱳᱰᱤᱥᱟ ᱨᱮᱱᱟᱜ ᱵᱤᱡᱮᱯᱤ ᱦᱩᱭᱮᱱ, ᱵᱤᱡᱮᱰᱤ ᱦᱩᱭᱮᱱ, ᱠᱚᱝᱜᱨᱮᱥ ᱦᱩᱭᱮᱱ, ᱡᱚᱛᱚ ᱨᱮᱜᱮ ᱯᱷᱨᱚᱱᱴ ᱞᱟᱭᱤᱱ ᱨᱮ ᱢᱮᱱᱠᱷᱟᱱ ᱟᱵᱚ ᱵᱷᱚᱸᱡᱽ ᱫᱤᱥᱚᱢ ᱞᱟᱹᱜᱤᱫ ᱫᱚ ᱢᱚᱭᱩᱨᱵᱷᱚᱸᱡᱽ ᱨᱮᱫᱚ ᱟᱵᱚ ᱥᱟᱱᱛᱟᱲ ᱜᱮ ᱢᱮᱱᱟᱜ ᱟᱠᱟᱫ ᱠᱚᱣᱟ, ᱟᱵᱚ ᱟᱹᱫᱤᱵᱟᱹᱥᱤ ᱜᱮ ᱢᱮᱱᱟᱜ ᱟᱠᱟᱫ ᱠᱚᱣᱟ᱾ ᱤᱱᱟᱹ ᱩᱱᱠᱩ ᱡᱮᱛᱮ ᱵᱮᱲᱮ ᱵᱤᱨᱳᱫᱷ ᱵᱟᱠᱚ ᱵᱤᱨᱳᱫᱷᱮᱜᱼᱟ, ᱡᱩᱫᱤ ᱵᱤᱨᱳᱫᱷ ᱞᱟᱹᱜᱤᱫ ᱟᱠᱚ ᱥᱟᱢᱟᱝ ᱛᱮᱦᱚᱸ ᱵᱟᱠᱚ ᱦᱤᱡᱩᱜ ᱠᱟᱱᱟ, ᱟᱠᱚ ᱠᱚ ᱵᱚᱨᱚᱜ ᱠᱟᱱᱟ, ᱡᱩᱫᱤ ᱵᱤᱨᱳᱫᱷ ᱟᱞᱮ, ᱟᱞᱮ ᱱᱩᱠᱩ ᱠᱩᱬᱵᱤᱭᱟᱜ ᱵᱷᱳᱴ ᱵᱟᱞᱮ ᱧᱟᱢᱟ, ᱢᱟᱦᱟᱛᱚᱣᱟᱜ ᱵᱷᱳᱴ ᱵᱟᱞᱮ ᱧᱟᱢᱟ, ᱥᱟᱶᱛᱮ ᱯᱟᱨᱴᱤ ᱠᱷᱚᱱᱟᱜ ᱴᱤᱠᱤᱴ ᱵᱟᱞᱮ ᱧᱟᱢᱟ, ᱮᱱᱠᱷᱟᱱ ᱟᱞᱮᱭᱟᱜ ᱛᱟᱦᱚᱞᱮ ᱯᱚᱞᱤᱴᱤᱠᱟᱞ ᱠᱮᱨᱤᱭᱟᱨ ᱛᱟᱞᱮ ᱪᱟᱵᱟᱜ ᱠᱟᱱᱟ᱾ ᱡᱟᱦᱟᱸ ᱪᱮ ᱨᱟᱡᱽᱱᱳᱭᱛᱤᱠ, ᱢᱟᱱᱮ ᱨᱟᱡᱽᱱᱳᱭᱛᱤᱠ ᱡᱤᱵᱚᱱ ᱛᱟᱞᱮ ᱱᱚᱰᱮ ᱠᱷᱚᱱᱟᱜ ᱜᱮ ᱢᱩᱪᱟᱹᱫᱚᱜᱼᱟ᱾ ᱛᱟᱦᱚᱞᱮ ᱨᱟᱡᱽᱱᱤᱛᱤ ᱠᱷᱚᱱᱟᱜ ᱥᱚᱱᱱᱟᱥ ᱤᱫᱤ ᱯᱟᱲᱟᱣ ᱟᱞᱮᱭᱟ ᱱᱚᱣᱟ ᱡᱤᱱᱤᱥ ᱞᱮ ᱢᱮᱱᱠᱷᱟᱱ, ᱚᱱᱟ ᱛᱮᱠᱚ ᱵᱚᱨᱚ ᱦᱤᱡᱩᱜ ᱠᱟᱱᱟ᱾ ᱮᱱᱠᱷᱟᱱ ᱚᱱᱮ ᱢᱮᱱ ᱠᱟᱛᱷᱟ ᱛᱮ ᱦᱚᱲ ᱠᱚ ᱩᱱᱤ ᱠᱚ ᱢᱮᱱ ᱠᱮᱫ ᱠᱟ ᱪᱷᱟᱹᱛᱤᱠ, ᱥᱮᱫᱟᱭ ᱠᱚ ᱢᱮᱱ ᱠᱮᱫ ᱞᱮᱠᱟ, ᱜᱳᱯᱚᱵᱚᱱᱫᱷᱩ ᱢᱮᱱ ᱠᱮᱫ ᱞᱮᱠᱟ, ᱢᱚᱫᱷᱩᱥᱩᱫᱚᱱ ᱠᱚ ᱢᱮᱱ ᱠᱮᱫ, "ମୋ ଜୀବନ ପଛେ ନର୍କେ ପଡ଼େ ତା ହେଉ ଜଗତ ହେଉ ଉଦ୍ଧାର।" ᱦᱮᱞᱮ ᱱᱤᱛᱚᱜ ᱫᱚ ᱱᱩᱠᱩ ᱫᱚ ᱟᱵᱚᱨᱮᱱ ᱟᱹᱫᱤᱵᱟᱹᱥᱤ ᱨᱤᱱ, ᱥᱚᱢᱟᱡᱽ ᱨᱤᱱ, ᱥᱟᱱᱛᱟᱲ, ᱞᱟᱲᱠᱟ, ᱢᱟᱦᱞᱮ, ᱡᱟᱦᱟᱸ ᱛᱤᱱᱟᱹᱜ ᱜᱮ ᱱᱮᱛᱟ ᱠᱚ ᱢᱮᱱᱟᱜ ᱟᱠᱟᱫ ᱠᱚᱣᱟ, ᱢᱚᱱᱛᱨᱤ ᱠᱚ ᱢᱮᱱᱟᱜ ᱟᱠᱟᱫ ᱠᱚᱣᱟ, ᱩᱱᱠᱩᱣᱟᱜ ᱫᱚ ᱩᱭᱦᱟᱹᱨ ᱫᱚ ᱱᱤᱛᱚᱜ ᱫᱚ ᱦᱤᱡᱩᱜ ᱠᱟᱱᱟ, ᱱᱚᱣᱟ ᱩᱭᱦᱟᱹᱨ ᱯᱟᱞᱮ ᱫᱚ ᱦᱤᱡᱩᱜ ᱠᱟᱱᱟ, ᱜᱟᱰᱟ ᱫᱟᱜ ᱨᱮ ᱞᱤᱸᱡᱤ ᱪᱟᱵᱟᱜ ᱢᱟ ᱥᱚᱝᱥᱟᱨ, ᱢᱟᱱᱮ ᱟᱞᱮᱭᱟᱜ ᱥᱚᱢᱟᱡᱽ ᱯᱟᱪᱷᱮ, ᱠᱤᱱᱛᱩ ᱟᱞᱮ ᱫᱚ ᱵᱟᱧᱪᱟᱣ ᱞᱮ ᱛᱟᱦᱮᱸ ᱠᱚᱜ ᱢᱟ᱾ ᱟᱞᱮ ᱞᱮ ᱵᱟᱧᱪᱟᱜ ᱢᱟ ᱯᱟᱪᱷᱮ, ᱥᱚᱝᱥᱟᱨ ᱫᱚ ᱟᱹᱛᱩᱜ ᱢᱟ᱾ ᱟᱹᱛᱩ ᱫᱤᱥᱚᱢ ᱦᱚᱲ ᱫᱚ ᱟᱞᱮ ᱟᱹᱫᱤᱵᱟᱹᱥᱤ ᱫᱚᱠᱚ ᱟᱹᱛᱩ ᱜᱚᱡ ᱪᱟᱵᱟ ᱦᱚᱪᱚᱣᱟᱱ, ᱢᱟᱱᱮ ᱵᱟᱱ ᱜᱟᱰᱟ ᱫᱟᱜ ᱨᱮᱠᱚ ᱞᱤᱸᱡᱤ ᱦᱚᱪᱚᱣᱟᱱ, ᱟᱞᱮᱭᱟᱜ ᱫᱚ ᱪᱮᱫ ᱦᱚᱸ ᱛᱟᱞᱮ ᱵᱟᱭ ᱪᱟᱵᱟᱜᱼᱟ᱾ ᱤᱱᱰᱟᱭᱨᱮᱠᱴᱞᱤ ᱚᱱᱟ ᱦᱩᱭᱩᱜ ᱠᱟᱱᱟ᱾ ᱦᱮᱞᱮ ᱱᱚᱜᱼᱚ ᱱᱚᱣᱟ ᱡᱤᱱᱤᱥ, ᱱᱚᱝᱠᱟᱱ ᱡᱤᱱᱤᱥ ᱫᱚ ᱡᱩᱫᱤ ᱵᱟᱠᱚ ᱵᱤᱨᱳᱫᱷᱮᱜᱼᱟ, ᱦᱤᱡᱩᱜ ᱠᱟᱱ ᱫᱤᱱ ᱨᱮ ᱟᱵᱚ ᱢᱚᱭᱩᱨᱵᱷᱚᱸᱡᱽ ᱨᱤᱱ, ᱟᱵᱚ ᱡᱷᱟᱲᱠᱷᱚᱸᱰ ᱫᱤᱥᱚᱢ ᱢᱚᱭᱩᱨᱵᱷᱚᱸᱡᱽ ᱨᱤᱱ ᱥᱟᱶᱛᱮ ᱳᱰᱤᱥᱟ ᱨᱮ ᱡᱟᱦᱟᱸ ᱜᱮ ᱢᱮᱱᱟᱜ ᱟᱠᱟᱫ ᱵᱚᱱ, ᱱᱚᱣᱟ ᱫᱚ ᱡᱩᱫᱤ ᱮᱥᱴᱤ ᱨᱮ ᱤᱱᱠᱞᱩᱰ, ᱡᱟᱦᱟᱸ ᱨᱮᱜᱮ ᱤᱱᱠᱞᱩᱰ ᱥᱟᱱᱟᱭᱮᱫ ᱠᱚ, ᱩᱱᱠᱩ ᱫᱚ ᱢᱤᱫᱴᱤᱡ ᱡᱟᱭᱜᱟ ᱠᱷᱟᱹᱛᱤᱨ ᱫᱚ ᱵᱟᱠᱚ ᱢᱮᱥᱟᱜᱼᱟ᱾ ᱛᱮᱦᱮᱧ ᱡᱩᱫᱤ ᱚᱱᱟ ᱵᱤᱨᱳᱫᱷ ᱵᱟᱭ ᱦᱩᱭᱩᱜᱼᱟ, ᱚᱸᱰᱮ ᱡᱩᱫᱤ ᱠᱚ ᱥᱮᱞᱮᱫ ᱮᱱᱟ ᱠᱚ, ᱮᱱᱠᱷᱟᱱ ᱩᱱᱠᱩ ᱫᱚ ᱡᱚᱛᱚ ᱫᱤᱱ ᱞᱟᱹᱜᱤᱫ ᱡᱚᱛᱚ ᱡᱟᱭᱜᱟ ᱨᱮ ᱵᱷᱟᱨᱚᱛ ᱥᱟᱨᱟ ᱩᱱᱠᱩ ᱫᱚ ᱚᱱᱟ ᱨᱮᱱ ᱦᱚᱠᱫᱟᱨ ᱠᱚ ᱦᱩᱭ ᱫᱟᱲᱮᱭᱟᱜᱼᱟ᱾ ᱡᱟᱦᱟᱸ ᱨᱮᱜᱮ ᱦᱩᱭ ᱠᱚᱜ ᱚᱱᱟ ᱫᱚ᱾ ᱛᱮᱦᱮᱧ ᱵᱟᱵᱚᱱ ᱵᱤᱨᱳᱫᱷᱮᱜᱼᱟ, ᱦᱤᱡᱩᱜ ᱠᱟᱱ ᱫᱤᱱ ᱨᱮ ᱱᱚᱣᱟ ᱡᱮᱛᱮ ᱵᱮᱲᱟ ᱚᱥᱩᱵᱤᱫᱷᱟ ᱛᱟᱵᱚ ᱦᱤᱡᱩᱜᱼᱟ, ᱠᱩᱬᱵᱤ ᱡᱮᱦᱮᱛᱩ ᱩᱱᱠᱩ ᱫᱚ ᱟᱵᱚ ᱟᱹᱫᱤᱵᱟᱹᱥᱤᱭᱟᱜ ᱥᱚᱢᱟᱡᱽ, ᱟᱹᱫᱤᱵᱟᱹᱥᱤ ᱨᱟᱭᱨᱤᱛ ᱵᱟᱠᱚ ᱠᱩᱥᱤᱭᱟᱜᱼᱟ᱾ ᱟᱹᱫᱤᱵᱟᱹᱥᱤᱭᱟᱜ ᱨᱟᱭᱨᱤᱛ ᱵᱟᱝᱠᱚ ᱠᱩᱥᱤᱭᱟᱜ ᱛᱩᱞᱩᱡ ᱡᱩᱫᱤ ᱩᱱᱠᱩ ᱠᱚ ᱢᱮᱥᱟᱜᱼᱟ, ᱛᱮᱦᱮᱧ ᱠᱩᱬᱵᱤ ᱠᱚ ᱧᱮᱞ ᱠᱮ ᱦᱤᱡᱩᱜ ᱠᱟᱱ ᱫᱤᱱ ᱨᱮ ᱟᱨᱦᱚᱸ ᱫᱚᱨᱠᱟᱨ ᱯᱟᱲᱟᱜᱼᱟ, ᱠᱟᱢᱟᱨ ᱠᱚ ᱢᱮᱱᱟ, "ᱟᱞᱮ ᱦᱚᱸᱞᱮ ᱢᱮᱥᱟᱜᱼᱟ ᱟᱹᱫᱤᱵᱟᱹᱥᱤᱜᱼᱟ᱾" ᱠᱩᱝᱠᱟᱹᱞ ᱠᱚ ᱢᱮᱱᱟ, "ᱟᱞᱮ ᱦᱚᱸᱞᱮ ᱟᱹᱫᱤᱵᱟᱹᱥᱤᱜᱼᱟ᱾" ᱠᱟᱢᱟᱨ, ᱠᱩᱝᱠᱟᱹᱞ, ᱵᱷᱟᱹᱱᱰᱟᱹᱨᱤ, ᱩᱱᱤ ᱦᱚᱸᱭ ᱢᱮᱱᱟ ᱟᱞᱮ ᱦᱚᱸᱞᱮ ᱟᱹᱫᱤᱵᱟᱹᱥᱤᱜᱼᱟ᱾ ᱫᱤᱱ ᱥᱮᱴᱮᱨᱚᱜᱼᱟ, ᱵᱟᱵᱽᱲᱮ ᱦᱚᱸᱠᱚ ᱢᱮᱱᱟ ᱮᱱᱠᱷᱟᱱ ᱟᱞᱮ ᱦᱚᱸᱞᱮ ᱟᱹᱫᱤᱵᱟᱹᱥᱤᱜᱼᱟ᱾ ᱠᱩᱬᱵᱤ ᱢᱚᱱᱫᱤᱨ ᱨᱮᱠᱚ ᱵᱚᱸᱜᱟᱜ ᱠᱟᱱ ᱠᱷᱟᱱ ᱵᱟᱵᱽᱲᱮ ᱢᱮᱱᱟ ᱟᱞᱮ ᱦᱚᱸᱛᱚ ᱢᱚᱱᱫᱤᱨ ᱨᱮᱞᱮ ᱵᱚᱸᱜᱟᱜᱼᱟ᱾ ᱮᱱᱠᱷᱟᱱ ᱠᱩᱬᱵᱤ ᱡᱩᱫᱤ ᱟᱹᱫᱤᱵᱟᱹᱥᱤ ᱫᱟᱲᱮᱭᱟᱜ ᱠᱟᱱᱟ ᱢᱚᱱᱫᱤᱨ ᱨᱮ ᱵᱚᱸᱜᱟ ᱠᱟᱛᱮ, ᱵᱟᱵᱽᱲᱮ ᱠᱟᱱᱟᱞᱮ, ᱪᱮᱫᱟᱜ ᱟᱞᱮ ᱢᱚᱱᱫᱤᱨ ᱨᱮ ᱵᱟᱞᱮ, ᱢᱟᱱᱮ ᱟᱹᱫᱤᱵᱟᱹᱥᱤ ᱪᱮᱫᱟᱜ ᱵᱟᱞᱮ ᱦᱩᱭ ᱫᱟᱲᱮᱭᱟᱜᱼᱟ? ᱟᱹᱰᱤ ᱢᱟᱨᱟᱝ ᱩᱭᱦᱟᱹᱨ ᱡᱤᱱᱤᱥ ᱠᱟᱱᱟ᱾ ᱱᱚᱣᱟ ᱤᱫᱤ ᱠᱟᱛᱮ ᱛᱮᱦᱮᱧ ᱡᱩᱫᱤ ᱟᱵᱚ ᱡᱟᱦᱟᱸ ᱜᱮ ᱦᱩᱭᱩᱜ ᱠᱟᱱ, ᱟᱹᱫᱤᱵᱟᱹᱥᱤᱭᱟᱜ ᱠᱚᱱᱯᱷᱟᱨᱮᱱᱥ ᱦᱩᱭᱩᱜ ᱠᱟᱱ, ᱟᱵᱚ ᱟᱹᱫᱤᱵᱟᱹᱥᱤ ᱠᱚᱣᱟᱜ ᱢᱤᱫᱩᱱ ᱦᱩᱭᱩᱜ ᱠᱟᱱ, ᱚᱱᱟ ᱡᱟᱭᱜᱟ ᱨᱮ ᱡᱩᱫᱤ ᱱᱚᱣᱟ ᱡᱤᱱᱤᱥ ᱨᱮᱱᱟᱜ ᱡᱩᱫᱤ ᱜᱟᱞᱚᱪ ᱵᱟᱝ ᱦᱩᱭᱩᱜᱼᱟ, ᱮᱱᱠᱷᱟᱱ ᱟᱵᱚ ᱜᱟᱞᱚᱪ ᱨᱮᱱᱟᱜ, ᱜᱟᱞᱚᱪ ᱪᱮᱫ ᱥᱟᱨᱛᱷᱚᱠ ᱮᱱᱟ, ᱜᱟᱞᱚᱪ ᱪᱮᱫ ᱥᱚᱯᱷᱚᱞ ᱦᱩᱭᱮᱱᱟ ᱢᱮᱱᱛᱮ ᱟᱵᱚ ᱵᱚᱱ ᱵᱷᱟᱹᱵᱤᱭᱟ? ᱥᱟᱶᱛᱮ ᱚᱱᱟ ᱠᱷᱟᱹᱛᱤᱨ ᱛᱮᱜᱮ ᱤᱧ ᱢᱟᱧ ᱢᱮᱱᱟ, ᱵᱟᱹᱵᱩ ᱫᱟᱥᱢᱟᱛ ᱥᱚᱨᱮᱱ, ᱡᱟᱦᱟᱸ ᱪᱮ ᱢᱤᱫᱴᱤᱡ ᱟᱠᱚ ᱱᱤᱛᱚᱜ ᱵᱤᱨᱳᱫᱷ ᱟᱠᱟᱫ ᱠᱚ ᱟᱵᱚ ᱨᱟᱭᱨᱚᱝᱯᱩᱨ ᱵᱟᱢᱚᱱᱜᱷᱟᱴᱤ ᱥᱚᱵ ᱠᱚᱞᱮᱠᱴᱚᱨ ᱴᱷᱮᱱ, ᱟᱠᱚ ᱢᱤᱫᱴᱤᱡ ᱢᱮᱢᱳᱨᱟᱱᱰᱟᱢ ᱠᱚ ᱮᱢ ᱟᱠᱟᱫᱼᱟ ᱱᱚᱵᱤᱱ ᱯᱚᱴᱱᱟᱭᱮᱠ ᱴᱷᱮᱱ᱾ ᱟᱹᱰᱤ ᱥᱟᱭ ᱥᱟᱭ ᱥᱟᱨᱦᱟᱣ ᱫᱟᱥᱢᱟᱛ ᱵᱟᱹᱵᱩ, ᱫᱟᱥᱢᱟᱛ ᱥᱚᱨᱮᱱ ᱵᱟᱹᱵᱩ, ᱜᱟᱹᱢᱵᱷᱟᱹᱨᱤᱭᱟᱹ ᱡᱤᱯᱤ᱾ ᱥᱟᱶᱛᱮ ᱫᱟᱥᱢᱟᱛ ᱥᱚᱨᱮᱱ ᱥᱟᱞᱟᱜ ᱛᱮ ᱡᱟᱦᱟᱸ ᱜᱮ ᱜᱟᱹᱢᱵᱷᱟᱹᱨᱤᱭᱟᱹ ᱡᱤᱯᱤ ᱨᱮ ᱡᱟᱦᱟᱸ ᱜᱮ ᱱᱚᱣᱟ ᱨᱮ ᱥᱮᱞᱮᱫ ᱵᱚᱱ ᱛᱟᱦᱮᱸ ᱞᱮᱱ, ᱥᱟᱱᱟᱢ ᱵᱚᱭᱦᱟ ᱠᱚᱴᱷᱮᱱ ᱤᱧᱟᱹᱜ ᱞᱟᱥᱟᱬᱦᱮᱫ ᱜᱚᱰ ᱡᱚᱦᱟᱨ᱾ ᱟᱯᱮ ᱴᱷᱮᱱ ᱤᱧᱟᱹᱜ ᱱᱮᱦᱚᱨ, ᱱᱚᱣᱟ ᱠᱟᱹᱢᱤ ᱫᱚ ᱡᱟᱦᱟᱸ ᱯᱮ ᱮᱛᱚᱦᱚᱵ ᱟᱠᱟᱫ ᱛᱮᱦᱮᱧ ᱫᱚ, ᱱᱚᱣᱟ ᱫᱚ ᱱᱚᱝᱠᱟ ᱜᱮ ᱛᱟᱵᱚ ᱠᱩᱨᱩᱢᱩᱴᱩᱭ ᱯᱮ, ᱱᱚᱝᱠᱟ ᱜᱮ ᱟᱨᱦᱚᱸ ᱛᱟᱹᱦᱩ ᱠᱮᱛᱚ ᱠᱷᱟᱹᱞᱤ ᱛᱮᱦᱮᱧ ᱜᱟᱹᱢᱵᱷᱟᱹᱨᱤᱭᱟᱹ ᱡᱤᱯᱤ ᱥᱩᱢᱩᱝ ᱨᱮ ᱵᱟᱝᱟ, ᱛᱮᱦᱮᱧ ᱟᱨᱦᱚᱸ ᱛᱟᱵᱚ ᱢᱤᱫᱴᱤᱡ ᱠᱚᱨᱟᱣ ᱯᱮ ᱡᱮ ᱜᱟᱹᱢᱵᱷᱟᱹᱨᱤᱭᱟᱹ ᱥᱩᱢᱩᱝ ᱥᱟᱞᱟᱜ ᱛᱮ ᱵᱟᱝ ᱠᱟᱛᱮ ᱚᱱᱮ ᱢᱮᱠᱟ ᱚᱱᱟ ᱡᱟᱦᱟᱸ ᱟᱯᱮ ᱵᱚᱦᱚᱲᱫᱟ ᱵᱞᱚᱠ ᱨᱮ ᱡᱟᱦᱟᱸ ᱛᱤᱱᱟᱹᱜ ᱜᱮ ᱡᱤᱯᱤ ᱢᱮᱱᱟᱜ ᱟᱠᱟᱫ, ᱡᱚᱛᱚ ᱡᱤᱯᱤ ᱠᱷᱚᱱᱟᱜ ᱡᱩᱫᱤ ᱢᱤᱢᱤᱫᱴᱤᱡ ᱢᱮᱢᱳᱨᱟᱱᱰᱟᱢ ᱯᱮ ᱟᱹᱜᱩ ᱫᱟᱲᱮᱭᱟᱜᱼᱟ ᱥᱚᱵ ᱠᱚᱞᱮᱠᱴᱚᱨ ᱴᱷᱮᱱ, ᱴᱩ ᱫᱟ ᱜᱚᱵᱷᱚᱨᱱᱚᱨ, ᱜᱚᱵᱷᱚᱨᱱᱚᱨ ᱴᱷᱮᱱ, ᱥᱟᱶᱛᱮ ᱢᱩᱪᱩᱫᱟ ᱪᱤᱯ ᱢᱤᱱᱤᱥᱴᱟᱨ, ᱟᱨᱦᱚᱸ ᱡᱟᱹᱥᱛᱤ ᱠᱷᱚᱱᱟᱜ ᱡᱟᱹᱥᱛᱤ ᱢᱮᱢᱳᱨᱮᱱᱰᱚᱢ ᱛᱟᱵᱚ ᱡᱩᱫᱤ ᱥᱮᱴᱮᱨᱚᱜᱼᱟ, ᱮᱱᱠᱷᱟᱱ ᱟᱹᱰᱤ ᱱᱟᱯᱟᱭᱚᱜᱼᱟ᱾ ᱟᱹᱰᱤ ᱱᱟᱯᱟᱭ ᱦᱩᱭᱩᱜᱼᱟ᱾ ᱢᱟᱱᱮ ᱪᱮᱫ, ᱱᱚᱣᱟ ᱨᱮᱱᱟᱜ ᱵᱤᱨᱳᱫᱷᱟᱵᱷᱟᱥ ᱛᱮ ᱡᱟᱦᱟᱸ ᱪᱮ ᱵᱟᱝ ᱵᱟᱹᱵᱩ ᱫᱟᱥᱢᱟᱛ ᱥᱚᱨᱮᱱ ᱛᱮᱦᱮᱧ ᱟᱢ ᱡᱟᱦᱟᱸ ᱛᱮᱦᱮᱧ ᱟᱹᱭᱩᱨ ᱟᱠᱟᱫ ᱠᱚᱣᱟᱢ, ᱟᱢᱟᱜ ᱟᱹᱰᱤ ᱥᱟᱨᱦᱟᱣ ᱜᱮᱭᱟ ᱟᱢᱟᱜ ᱟᱹᱭᱩᱨ᱾ ᱱᱚᱝᱠᱟ ᱜᱮ ᱠᱩᱨᱩᱢᱩᱴᱩᱭ ᱢᱮ, ᱱᱚᱝᱠᱟ ᱜᱮ ᱪᱷᱩᱴᱟᱹᱜ ᱢᱮ᱾ ᱢᱤᱫ ᱫᱤᱱ ᱚᱱᱮᱢ ᱠᱟᱫᱟ, ᱚᱱᱟ ᱡᱚ ᱫᱚ ᱫᱟᱨᱮ ᱛᱮᱦᱮᱧ ᱮᱢ ᱨᱚᱦᱚᱭᱮᱜᱼᱟ, ᱫᱟᱨᱮ ᱨᱚᱦᱚᱭ ᱠᱟᱜ ᱦᱚᱲ ᱡᱟᱦᱟᱸ ᱠᱚ ᱩᱭᱦᱟᱹᱨᱮᱜᱼᱟ ᱫᱟᱥᱢᱟᱛ ᱥᱚᱨᱮᱱ ᱫᱚ ᱟᱹᱰᱤ ᱜᱟᱱ, ᱟᱹᱰᱤ ᱢᱟᱨᱟᱝ ᱱᱮᱛᱟᱭᱮᱱᱟᱭ ᱢᱮᱱᱛᱮ᱾ ᱦᱚᱲ ᱫᱚ ᱟᱹᱰᱤ ᱜᱟᱱ ᱜᱮ ᱟᱵᱚ ᱟᱹᱫᱤᱵᱟᱹᱥᱤᱭᱟᱜ ᱚᱱᱟ ᱫᱚ ᱵᱟᱹᱵᱩ ᱜᱩᱬᱚ ᱠᱟᱱᱟ᱾ ᱟᱵᱚ ᱟᱹᱫᱤᱵᱟᱹᱥᱤᱭᱟᱜ ᱢᱟᱭᱟᱢ ᱨᱮ ᱢᱮᱱᱟᱜᱼᱟ᱾ ᱦᱤᱥᱟᱹ ᱥᱩᱭᱟᱹ ᱚᱱᱟ ᱢᱟ ᱢᱮᱱ ᱠᱟᱛᱮ ᱟᱹᱛᱩ, ᱢᱟᱱᱮ ᱪᱚᱴ, ᱢᱟᱱᱮ ᱨᱟᱢᱟ ᱠᱷᱚᱱᱟᱜ ᱪᱚᱴ ᱩᱵ ᱵᱷᱳᱨ ᱟᱵᱚᱣᱟᱜ ᱫᱚ ᱦᱤᱥᱟᱹ ᱥᱩᱭᱟᱹ ᱜᱮ ᱯᱮᱨᱮᱡ ᱟᱠᱟᱱᱟ ᱟᱵᱚ ᱟᱹᱫᱤᱵᱟᱹᱥᱤᱭᱟᱜ ᱫᱚ᱾ ᱦᱮᱞᱮ ᱚᱱᱟ ᱡᱤᱱᱤᱥ ᱨᱮᱫᱚ ᱟᱢ ᱫᱚ ᱞᱩᱛᱩᱨ ᱨᱮ ᱵᱟᱝ ᱨᱮᱵᱮᱫ ᱠᱟᱛᱮ ᱢᱤᱫᱴᱤᱡ ᱞᱩᱛᱩᱨ ᱨᱮ ᱵᱚᱞᱚᱱ ᱢᱟ ᱟᱨ ᱢᱤᱫᱴᱤᱡ ᱞᱩᱛᱩᱨ ᱨᱮ ᱚᱱᱟᱛᱮ ᱚᱰᱚᱠ ᱜᱤᱰᱤᱜ ᱢᱟ᱾ ᱱᱚᱝᱠᱟ ᱡᱤᱱᱤᱥ ᱫᱚ ᱞᱩᱛᱩᱨ ᱨᱮᱫᱚ, ᱟᱢᱟᱜ ᱵᱚᱦᱚᱜ ᱨᱮᱫᱚ, ᱟᱢᱟᱜ ᱢᱚᱱᱮ ᱨᱮᱫᱚ ᱟᱞᱚᱢ ᱨᱮᱵᱮᱫ ᱫᱚᱦᱚᱭᱟ᱾ ᱥᱟᱱᱟᱢ ᱚᱱᱟ ᱢᱤᱫᱴᱤᱡ ᱞᱩᱛᱩᱨ ᱵᱚᱞᱚᱱ ᱢᱟ ᱟᱨ ᱢᱤᱫᱴᱤᱡ ᱞᱩᱛᱩᱨ ᱚᱰᱚᱠ ᱜᱤᱰᱤ ᱢᱟ᱾ ᱥᱟᱶᱛᱟ ᱞᱟᱹᱜᱤᱫ, ᱵᱷᱟᱹᱞᱟᱹᱭ ᱞᱟᱹᱜᱤᱫ ᱛᱮ ᱛᱮᱦᱮᱧ ᱟᱢ ᱫᱚ ᱠᱩᱨᱩᱢᱩᱴᱩᱭ ᱢᱮ, ᱪᱷᱩᱴᱟᱹᱣ ᱢᱮ᱾ ᱢᱤᱫ ᱫᱤᱱ ᱛᱟᱦᱮᱸ ᱞᱮᱱᱟ ᱛᱟᱵᱚ ᱟᱵᱚᱭᱤᱡ ᱵᱷᱚᱸᱡᱽᱵᱤᱨ ᱥᱩᱱᱟᱹᱨᱟᱢ ᱥᱚᱨᱮᱱ᱾ ᱵᱷᱚᱸᱡᱽᱵᱤᱨ ᱥᱩᱱᱟᱹᱨᱟᱢ ᱥᱚᱨᱮᱱ ᱡᱟᱦᱟᱸ ᱞᱮᱠᱟ ᱢᱤᱫᱴᱤᱡ ᱛᱮᱦᱮᱧ ᱩᱱᱤ ᱥᱚᱨᱚᱜᱽᱯᱩᱨᱤ ᱨᱮ ᱢᱮᱱᱟᱜ ᱟᱠᱟᱫᱮ ᱨᱮᱦᱚᱸ, ᱡᱟᱦᱟᱸ ᱞᱮᱠᱟ ᱛᱮᱦᱮᱧ ᱵᱷᱩᱨᱠᱟᱹ ᱤᱯᱤᱞ ᱵᱚᱱ ᱢᱮᱱᱮᱭᱟ, ᱦᱟᱹᱱᱤ ᱵᱚᱱ ᱢᱮᱱᱮᱭᱟ ᱯᱟᱞᱮ ᱦᱟᱹᱱᱤ ᱛᱟᱨᱟ ᱥᱩᱱᱟᱹᱨᱟᱢ ᱥᱚᱨᱮᱱ᱾ ᱚᱱᱠᱟ ᱜᱮ ᱛᱮᱦᱮᱧ ᱟᱢ ᱠᱩᱨᱩᱢᱩᱴᱩᱭ ᱢᱮ, ᱪᱷᱩᱴᱟᱹᱣ ᱢᱮ, ᱢᱤᱫ ᱫᱤᱱ ᱵᱟ ᱢᱤᱫ ᱫᱤᱱ ᱯᱟᱞᱮ ᱠᱚ ᱢᱮᱱ ᱜᱮᱭᱟ᱾ ᱚᱱᱟ ᱥᱟᱶᱛᱮ ᱢᱟᱱᱮ ᱵᱷᱚᱸᱡᱽᱵᱤᱨ ᱥᱩᱱᱟᱹᱨᱟᱢ ᱥᱚᱨᱮᱱᱟᱜ ᱟᱹᱭᱩᱨ ᱦᱚᱨ ᱡᱟᱦᱟᱸ ᱢᱮᱱᱟᱜ ᱟᱠᱟᱫ, ᱚᱱᱟ ᱛᱮᱜᱮ ᱵᱷᱟᱹᱵᱤ ᱢᱮ᱾ ᱛᱮᱦᱮᱧ ᱟᱵᱚ ᱫᱚ ᱟᱨᱦᱚᱸ ᱢᱤᱫᱴᱤᱡ ᱠᱚ ᱢᱮᱱ ᱢᱟ, ᱫᱟᱥᱢᱟᱛ ᱥᱚᱨᱮᱱ ᱦᱚᱸ ᱢᱤᱫᱴᱤᱡ ᱵᱷᱩᱨᱠᱟᱹ ᱤᱯᱤᱞ ᱞᱮᱠᱟ ᱟᱨᱦᱚᱸ ᱢᱤᱫᱴᱤᱡ ᱚᱰᱚᱠᱚᱜ ᱠᱟᱱᱟᱭ ᱛᱟᱵᱚ ᱵᱷᱚᱸᱡᱽ ᱫᱤᱥᱚᱢ ᱨᱮ᱾ ᱵᱷᱚᱸᱡᱽ ᱫᱤᱥᱚᱢ ᱨᱮ ᱟᱨᱦᱚᱸ ᱢᱤᱫᱴᱤᱡ ᱥᱚᱨᱮᱱ ᱠᱷᱚᱱᱟᱜ ᱟᱨᱦᱚᱸ ᱢᱤᱫᱴᱤᱡ ᱚᱰᱚᱠ ᱮᱱᱟ, ᱵᱟᱝᱟ ᱵᱟᱹᱵᱩ ᱫᱟᱥᱢᱟᱛ ᱥᱚᱨᱮᱱ᱾ ᱛᱮᱦᱮᱧ ᱟᱵᱚ ᱡᱟᱹᱛᱤ ᱞᱟᱹᱜᱤᱫ, ᱟᱵᱚ ᱥᱟᱶᱛᱟ ᱞᱟᱹᱜᱤᱫ ᱛᱮᱦᱮᱧ ᱟᱨᱦᱚᱸ ᱢᱤᱫᱴᱤᱡ ᱚᱰᱚᱠ ᱮᱱᱟ ᱥᱚᱨᱮᱱ ᱠᱷᱚᱱᱟᱜ, ᱯᱟᱞᱮ ᱚᱱᱟ ᱨᱩᱯ ᱛᱮ ᱟᱜᱮ ᱟᱨᱦᱚᱸ ᱦᱤᱡᱩᱜ ᱠᱟᱱᱟᱭ᱾ ᱛᱮ ᱚᱱᱟᱜᱮ ᱵᱷᱟᱹᱵᱤ ᱠᱟᱛᱮ ᱛᱮᱦᱮᱧ ᱟᱢ ᱠᱩᱨᱩᱢᱩᱴᱩᱭ ᱢᱮ, ᱯᱟᱹᱪᱷᱞᱟᱹ ᱥᱮᱱ ᱫᱚ ᱟᱞᱚᱢ ᱨᱩᱣᱟᱹᱲᱟ᱾ ᱱᱤᱦᱟᱹᱛᱤ ᱢᱤᱫ ᱫᱤᱱ ᱵᱟ ᱢᱤᱫ ᱫᱤᱱ ᱯᱟᱞᱮ ᱱᱚᱣᱟ ᱛᱟᱲᱟᱢ ᱦᱚᱨ ᱨᱮ ᱱᱤᱦᱟᱹᱛᱤ ᱵᱟᱦᱟ ᱫᱟᱜ ᱮ ᱡᱟᱹᱲᱤ ᱜᱮᱭᱟ ᱪᱟᱸᱫᱚ ᱵᱚᱸᱜᱟ᱾ ᱪᱷᱩᱴᱟᱹᱣ ᱠᱚᱜ ᱠᱷᱟᱱᱮᱢ, ᱪᱷᱩᱴᱟᱹᱣ ᱨᱮᱱᱟᱜ ᱚᱨᱡᱚ ᱫᱚ ᱧᱟᱢᱚᱜ ᱜᱮᱭᱟ᱾ ᱟᱨ ᱵᱟᱢ ᱪᱷᱩᱴᱟᱹᱣᱟ, ᱡᱟᱹᱯᱤᱫᱟᱢ, ᱮᱱᱠᱷᱟᱱ ᱫᱚ ᱡᱟᱹᱯᱤᱫ ᱞᱮᱠᱷᱟᱱᱮᱢ ᱡᱟᱹᱯᱤᱫ ᱛᱷᱤᱨ ᱩᱛᱟᱹᱨᱚᱜ ᱟᱢ, ᱚᱱᱠᱟ ᱪᱷᱟᱹᱛᱤᱠ ᱠᱚ ᱢᱮᱱᱟ, ᱡᱟᱹᱯᱤᱫ ᱞᱮᱠᱷᱟᱱ ᱡᱟᱹᱯᱤᱫ ᱦᱚᱲᱟᱜ ᱫᱚ ᱵᱷᱟᱜᱽ ᱫᱚ ᱵᱟᱹᱱᱩᱜ ᱟᱹᱱᱤᱡ᱾ ᱠᱩᱨᱩᱢᱩᱴᱩᱭ ᱞᱮᱠᱷᱟᱱᱮᱢ ᱚᱨᱡᱚ ᱫᱚ ᱧᱟᱢᱚᱜ ᱜᱮᱭᱟ᱾ ᱚᱱᱟ ᱪᱤᱠᱟᱹᱧ ᱟᱯᱮ ᱴᱷᱮᱱ ᱱᱮᱦᱚᱨᱚᱜᱼᱟ, ᱡᱟᱦᱟᱸᱭ ᱜᱮ ᱱᱤᱛᱚᱜ, ᱡᱟᱦᱟᱸᱭ ᱜᱮ ᱚᱸᱰᱮ ᱢᱟᱲᱟᱝ ᱵᱚᱱ ᱯᱟᱨᱴᱤᱥᱤᱯᱮᱴ ᱞᱮᱫ, ᱩᱱᱠᱩ ᱵᱚᱭᱦᱟ ᱠᱚᱴᱷᱮᱱ ᱤᱧᱟᱹᱜ ᱱᱮᱦᱚᱨ ᱟᱯᱮ ᱴᱷᱮᱱ, ᱡᱮᱢᱚᱱ ᱟᱨᱦᱚᱸ ᱡᱚᱛᱚ ᱦᱚᱲ, ᱵᱟᱹᱵᱩ ᱫᱟᱥᱢᱟᱛ ᱥᱚᱨᱮᱱ ᱥᱩᱢᱩᱝ ᱫᱚ ᱵᱟᱝ ᱠᱚᱭᱚᱜ ᱠᱟᱛᱮ, ᱡᱟᱦᱟᱸᱭ ᱜᱮ ᱵᱚᱭᱦᱟ ᱠᱚ ᱟᱵᱚ ᱵᱚᱱ ᱥᱮᱞᱮᱫ ᱞᱮᱱ, ᱡᱚᱛᱚ ᱦᱚᱲ ᱜᱮ ᱡᱮᱢᱚᱱ ᱟᱨᱦᱚᱸ ᱵᱚᱱ ᱪᱷᱩᱴᱟᱹᱜ ᱢᱟ᱾ ᱜᱚᱴᱟ ᱱᱤᱛᱚᱜ ᱫᱚ ᱟᱹᱛᱩ ᱟᱹᱛᱩ, ᱚᱱᱟ ᱥᱟᱞᱟᱜ ᱛᱮ ᱱᱚᱝᱠᱟᱱ ᱡᱤᱱᱤᱥ ᱫᱚ ᱟᱵᱚ ᱡᱟᱦᱟᱸ ᱵᱚᱱ ᱩᱭᱦᱟᱹᱨᱮᱫ ᱛᱟᱦᱮᱸᱫ ᱵᱷᱚᱸᱡᱽ ᱫᱤᱥᱚᱢ ᱨᱮᱱᱟᱜ ᱠᱩᱠᱢᱩ, ᱡᱮᱢᱚᱱ ᱱᱚᱜᱼᱚ ᱱᱚᱣᱟ ᱛᱷᱨᱚ ᱛᱮᱜᱮ ᱟᱨᱦᱚᱸ ᱱᱤᱛᱚᱜ ᱫᱚ ᱵᱷᱚᱸᱡᱽ ᱫᱤᱥᱚᱢ ᱨᱮᱱᱟᱜ ᱠᱩᱠᱢᱩ ᱫᱚ ᱛᱟᱹᱦᱩ ᱠᱮ ᱛᱟᱹᱦᱩ ᱟᱨᱦᱚᱸ ᱵᱚᱱ ᱯᱟᱥᱱᱟᱣᱟ ᱢᱮᱱᱛᱮ ᱟᱯᱮ ᱴᱷᱮᱱ ᱤᱧᱟᱹᱜ ᱱᱮᱦᱚᱨ᱾ ᱤᱧ ᱛᱮᱦᱮᱧ ᱟᱯᱮ ᱥᱟᱞᱟᱜ ᱛᱮ ᱵᱟᱹᱱᱩᱧᱟ ᱢᱮᱱᱛᱮ ᱟᱞᱚᱯᱮ ᱵᱷᱟᱹᱵᱤᱭᱟ ᱡᱮ ᱤᱧ ᱫᱚ ᱟᱯᱮ ᱥᱟᱞᱟᱜ ᱵᱟᱹᱱᱩᱧᱟ ᱢᱮᱱᱛᱮ᱾ ᱛᱮᱦᱮᱧ ᱤᱧ ᱥᱳᱥᱟᱞ ᱢᱤᱰᱤᱭᱟ ᱨᱮ ᱢᱮᱱᱟᱜ ᱟᱠᱟᱫᱤᱧᱟ, ᱜᱚᱲᱚᱧ ᱮᱢᱟ ᱯᱮ ᱠᱟᱱ ᱜᱮᱭᱟ᱾ ᱟᱨ ᱟᱯᱮ ᱜᱚᱲᱚ ᱞᱟᱹᱜᱤᱫ ᱛᱮᱜᱮ ᱤᱧ ᱦᱤᱡᱩᱜ ᱜᱤᱭᱟᱹᱧ, ᱥᱮᱴᱮᱨᱚᱜ ᱜᱤᱭᱟᱹᱧ᱾ ᱚᱠᱚᱭ ᱠᱚᱪᱚ ᱯᱟᱞᱮ ᱚᱸᱰᱮ ᱠᱷᱚᱱᱟᱜ ᱯᱮ ᱴᱷᱤᱠᱟᱹ ᱟᱠᱟᱫᱤᱧ ᱜᱮᱭᱟ ᱱᱟᱦᱟᱜ ᱵᱟᱹᱵᱩ᱾ ᱟᱯᱮ ᱠᱚᱴᱷᱮᱱ ᱢᱟ ᱤᱧ ᱟᱯᱮ ᱥᱟᱞᱟᱜ ᱡᱚᱲᱟᱣ ᱨᱮ ᱢᱮᱱᱟᱜ ᱟᱠᱟᱫᱤᱧ ᱜᱮᱭᱟ᱾ ᱟᱞᱚᱯᱮ ᱵᱷᱟᱹᱵᱤᱭᱟ ᱡᱮ ᱟᱯᱮ ᱥᱟᱞᱟᱜ ᱤᱧ ᱡᱚᱲᱟᱣ ᱨᱮ ᱵᱟᱹᱱᱩᱧᱟ ᱢᱮᱱᱛᱮ᱾ ᱟᱯᱮ ᱥᱟᱞᱟᱜ ᱤᱧ ᱡᱚᱲᱟᱣ ᱨᱮᱜᱮ ᱢᱮᱱᱟᱜ ᱟᱠᱟᱫᱤᱧ ᱜᱮᱭᱟ, ᱛᱚᱸᱜᱮ ᱨᱮᱜᱮ ᱢᱮᱱᱟᱜ ᱟᱠᱟᱫᱤᱧ ᱜᱮᱭᱟ᱾ ᱥᱟᱱᱟᱢ ᱞᱮᱠᱟᱱ ᱫᱤᱥ ᱦᱩᱫᱤᱥ ᱟᱯᱮ ᱠᱚᱴᱷᱮᱱ ᱤᱧᱟᱹᱜ ᱢᱮᱱᱟᱜ ᱟᱠᱟᱫ ᱜᱮᱭᱟ᱾ ᱠᱤᱱᱛᱩ ᱱᱤᱱᱟᱹᱜ ᱤᱧ ᱢᱮᱛᱟ ᱯᱮ ᱠᱟᱱᱟ ᱛᱟᱵᱚ, ᱟᱯᱮ ᱦᱚᱸ ᱵᱟᱹᱵᱩ, ᱡᱮᱢᱚᱱ ᱚᱱᱟ ᱥᱟᱞᱟᱜ ᱛᱮ ᱱᱚᱣᱟ ᱡᱟᱦᱟᱸ ᱪᱮ ᱨᱤᱡᱟᱨᱵᱷᱮᱥᱚᱱ ᱨᱮᱱᱟᱜ ᱱᱚᱣᱟ ᱢᱮᱢᱳᱨᱮᱱᱰᱟᱢ ᱢᱟ ᱟᱨᱦᱚᱸ ᱡᱟᱹᱥᱛᱤ ᱵᱚᱱ ᱮᱢ ᱜᱮᱭᱟ, ᱡᱟᱹᱥᱛᱤ ᱵᱷᱚᱸᱡᱽ ᱫᱤᱥᱚᱢ ᱨᱮᱱᱟᱜ ᱠᱩᱠᱢᱩ ᱦᱚᱸ ᱯᱩᱨᱟᱹᱣ ᱞᱟᱹᱜᱤᱫ ᱵᱚᱱ ᱪᱷᱩᱴᱟᱹᱣ ᱜᱮᱭᱟ᱾ ᱚᱱᱟ ᱥᱟᱞᱟᱜ ᱛᱮ ᱤᱧᱟᱹᱜ ᱢᱮᱱ ᱫᱚ ᱟᱨᱦᱚᱸ ᱛᱮᱦᱮᱧ ᱟᱨᱦᱚᱸ ᱛᱟᱵᱚ ᱛᱮᱦᱮᱧ ᱢᱚᱱᱮ ᱨᱮᱵᱚᱱ ᱠᱮᱴᱮᱡᱟ ᱡᱮ ᱵᱟᱝᱟ, ᱟᱞᱮᱨᱮᱱ ᱵᱚᱸᱜᱟ ᱵᱩᱨᱩ ᱫᱚ ᱡᱟᱦᱮᱨ ᱟᱭᱳ, ᱢᱟᱨᱟᱝ ᱵᱩᱨᱩ, ᱱᱚᱣᱟ ᱡᱟᱦᱟᱸ ᱪᱮ ᱱᱤᱛᱚᱜ ᱚᱸᱰᱮ ᱠᱷᱚᱱᱟᱜ ᱡᱟᱦᱟᱸ ᱟᱵᱚ ᱥᱳᱥᱟᱭᱴᱤ ᱨᱮᱱ ᱦᱚᱲ ᱡᱟᱦᱟᱸ ᱠᱚ ᱥᱟᱦᱟᱜ ᱠᱟᱱᱟ ᱠᱚ, ᱩᱱᱠᱩ ᱠᱚᱦᱚᱸ ᱡᱮᱢᱚᱱ ᱟᱵᱚ ᱥᱳᱥᱟᱭᱴᱤ ᱛᱮ ᱟᱨᱦᱚᱸ ᱵᱚᱱ ᱟᱹᱜᱩ ᱨᱩᱣᱟᱹᱲ ᱠᱚᱢᱟ ᱢᱮᱱᱛᱮ, ᱟᱨ ᱟᱵᱚ ᱚᱱᱟ ᱨᱮᱱᱟᱜ ᱦᱚᱸ ᱢᱤᱫᱴᱤᱡ ᱢᱤᱥᱚᱱ ᱵᱚᱱ ᱮᱦᱚᱵᱟ᱾ ᱛᱮᱦᱮᱧ ᱡᱟᱦᱟᱸᱭ ᱟᱵᱚ ᱥᱳᱥᱟᱭᱴᱤ ᱨᱮᱱ ᱵᱟᱹᱴᱩ ᱥᱟᱹᱴᱩ ᱡᱟᱦᱟᱸᱭ ᱜᱮ ᱥᱳᱥᱟᱞ ᱢᱤᱰᱤᱭᱟ ᱠᱚᱨᱮ ᱠᱚ ᱨᱚᱲᱮᱜᱼᱟ, ᱚᱱᱠᱟᱱ ᱦᱚᱲ ᱠᱚ ᱛᱮᱦᱮᱧ ᱟᱵᱚ ᱵᱚᱱ, ᱢᱟᱱᱮ ᱠᱚ ᱫᱟᱨᱟᱢ ᱠᱚᱣᱟ ᱵᱚᱱ᱾ ᱡᱮ ᱚᱱᱠᱟ ᱨᱚᱲ ᱛᱮᱫᱚ ᱟᱵᱚ ᱫᱚ ᱟᱵᱚ ᱥᱳᱥᱟᱭᱴᱤ ᱨᱮᱱ ᱦᱚᱲ ᱡᱟᱦᱟᱸᱭ ᱠᱚ ᱵᱷᱤᱲᱠᱟᱹᱣ ᱟᱠᱟᱱᱟ ᱠᱚ, ᱟᱵᱚᱣᱟᱜ ᱜᱚᱰ ᱠᱷᱚᱱᱟᱜ ᱡᱟᱦᱟᱸᱭ ᱠᱚ ᱵᱷᱤᱲᱠᱟᱹᱣ ᱟᱠᱟᱱᱟ ᱠᱚ, ᱪᱷᱤᱱᱜᱟᱹᱣ ᱟᱠᱟᱱᱟ ᱠᱚ, ᱱᱚᱝᱠᱟ ᱨᱚᱲ ᱛᱮᱫᱚ ᱩᱱᱠᱩ ᱫᱚ ᱵᱟᱝᱵᱚᱱ ᱟᱹᱜᱩ ᱫᱟᱲᱮᱭᱟᱠᱚᱣᱟ, ᱵᱟᱝᱵᱚᱱ ᱥᱮᱞᱮᱫ ᱫᱟᱲᱮᱭᱟᱠᱚᱣᱟ ᱟᱵᱚᱣᱟᱜ ᱥᱳᱥᱟᱭᱴᱤ ᱨᱮ, ᱥᱚᱢᱟᱡᱽ ᱨᱮ᱾ ᱩᱱᱠᱩ ᱥᱚᱢᱟᱡᱽ ᱛᱮ ᱟᱹᱜᱩ ᱞᱟᱹᱜᱤᱫ ᱛᱮᱫᱚ ᱛᱮᱦᱮᱧ ᱟᱨᱦᱚᱸ ᱟᱵᱚ ᱢᱤᱫᱴᱤᱡ ᱜᱮ ᱩᱭᱦᱟᱹᱨ ᱞᱮ ᱮᱱᱟᱝ, ᱡᱟᱦᱮᱨ ᱟᱭᱳ ᱢᱟᱨᱟᱝ ᱵᱩᱨᱩ, ᱡᱟᱦᱮᱨ ᱟᱭᱳ ᱢᱟᱨᱟᱝ ᱵᱩᱨᱩᱣᱟᱜ ᱯᱨᱚᱪᱟᱨ ᱯᱨᱚᱥᱟᱨ ᱦᱚᱸ ᱟᱹᱰᱤᱜᱮ ᱠᱩᱨᱩᱢᱩᱴᱩ ᱞᱟᱹᱜᱤᱫ ᱟᱹᱰᱤ ᱪᱷᱩᱴᱟᱹᱣ ᱞᱟᱹᱠᱛᱤᱭᱟᱱᱟ᱾ ᱡᱟᱦᱟᱸ ᱪᱮ ᱡᱟᱦᱮᱨ ᱛᱷᱟᱱ ᱨᱮ ᱪᱮᱛᱟᱱ ᱵᱤᱥᱣᱟᱥ ᱞᱟᱹᱠᱛᱤᱭᱟᱱᱟ, ᱟᱵᱚᱣᱟᱜ ᱵᱷᱤᱛᱟᱹᱨ ᱨᱮ ᱵᱤᱥᱣᱟᱥ, ᱵᱷᱤᱛᱟᱹᱨ ᱪᱮᱛᱟᱱ ᱨᱮ ᱟᱵᱚᱨᱮᱱ ᱦᱟᱯᱲᱟᱢ ᱠᱚ ᱪᱮᱛᱟᱱ ᱵᱤᱥᱣᱟᱥ ᱞᱟᱹᱠᱛᱤᱭᱟᱱᱟ᱾ ᱟᱨ ᱚᱱᱟ ᱡᱩᱫᱤ ᱵᱤᱥᱣᱟᱥ ᱵᱷᱚᱨᱥᱟ ᱫᱚᱦᱚ ᱞᱮᱠᱷᱟᱱ ᱜᱮ ᱱᱤᱦᱟᱹᱛᱤ ᱟᱵᱚᱣᱟᱜ ᱟᱨᱦᱚᱸ ᱫᱚᱦᱲᱟ ᱢᱤᱫᱩᱱ ᱦᱩᱭᱩᱜ ᱜᱮᱭᱟ, ᱡᱤᱛᱠᱟᱹᱨ ᱫᱚ ᱱᱤᱦᱟᱹᱛᱤ ᱜᱮ ᱦᱩᱭᱩᱜᱼᱟ᱾ ᱱᱤᱱᱟᱹᱜ ᱡᱮ ᱱᱚᱣᱟ ᱱᱤᱭᱟᱹ ᱜᱮ ᱤᱧᱟᱹᱜ ᱫᱤᱥ ᱦᱩᱫᱤᱥ ᱫᱚ ᱟᱯᱮ ᱴᱷᱮᱱ, ᱡᱮᱢᱚᱱ ᱱᱚᱣᱟ ᱫᱚ ᱡᱟᱦᱟᱸ ᱛᱮᱜᱮ ᱛᱟᱵᱚ ᱥᱟᱹᱜᱩᱱ ᱠᱟᱹᱢᱤ ᱨᱮᱯᱮ ᱪᱟᱞᱟᱜᱼᱟ ᱡᱮᱛᱮ ᱵᱮᱲᱮ, ᱩᱱ ᱡᱚᱠᱷᱮᱡ ᱫᱚ ᱡᱮᱢᱚᱱ ᱡᱟᱦᱮᱨ ᱟᱭᱳ ᱢᱟᱨᱟᱝ ᱵᱩᱨᱩ ᱩᱭᱦᱟᱹᱨ ᱠᱟᱛᱮ ᱜᱮ ᱛᱟᱵᱚ ᱟᱵᱚᱣᱟᱜ ᱠᱟᱹᱢᱤ ᱫᱚ ᱥᱟᱨᱟᱵᱚᱱ, ᱥᱟᱹᱜᱩᱱᱟᱵᱚᱱ, ᱚᱸᱰᱮ ᱠᱷᱚᱱᱟᱜ ᱜᱮᱵᱚᱱ ᱮᱛᱚᱦᱚᱵᱟ᱾ ᱟᱨ ᱚᱸᱰᱮ ᱠᱷᱚᱱᱟᱜ ᱥᱟᱹᱜᱩᱱ ᱠᱟᱹᱢᱤ ᱫᱚ ᱡᱟᱦᱮᱨ ᱟᱭᱳ ᱢᱟᱨᱟᱝ ᱵᱩᱨᱩ ᱩᱭᱦᱟᱹᱨ ᱠᱟᱛᱮ ᱜᱮ ᱚᱸᱰᱮ ᱠᱷᱚᱱᱟᱜ ᱜᱮ ᱛᱟᱵᱚ ᱯᱮ ᱮᱦᱚᱵᱟ ᱢᱮᱱᱛᱮ ᱟᱯᱮ ᱴᱷᱮᱱ ᱤᱧᱟᱹᱜ ᱱᱮᱦᱚᱨ᱾ ᱟᱨ ᱱᱤᱱᱟᱹᱜ ᱜᱮ ᱢᱮᱱ ᱠᱟᱛᱮ ᱛᱮᱦᱮᱧ ᱟᱯᱮ ᱴᱷᱮᱱ ᱠᱷᱚᱱ ᱵᱤᱫᱟᱹᱭᱤᱧ ᱤᱫᱤᱭᱮᱫᱟᱹᱧ᱾ ᱥᱟᱶᱛᱮ ᱟᱨ ᱫᱚᱦᱲᱟᱧ ᱢᱮᱛᱟ ᱯᱮ ᱠᱟᱱ ᱜᱮᱭᱟ, ᱫᱮᱞᱟ ᱵᱚᱱ ᱡᱚᱛᱚ ᱜᱮ ᱥᱟᱹᱨᱤ ᱢᱚᱱᱮᱛᱮ ᱟᱵᱚᱣᱟᱜ ᱚᱱᱛᱚᱨ ᱵᱷᱤᱛᱨᱤ ᱠᱷᱚᱱᱟᱜ ᱫᱮᱞᱟ ᱡᱚᱛᱚ ᱦᱚᱲ ᱜᱮᱵᱚᱱ ᱢᱮᱱᱟ᱾ ᱟᱨ ᱥᱟᱶᱛᱮ ᱟᱯᱮ ᱠᱚᱴᱷᱮᱱ ᱱᱮᱦᱚᱨᱮᱫ ᱯᱮᱭᱟᱹᱧ, ᱡᱮᱢᱚᱱ ᱤᱧᱟᱹᱜ ᱪᱮᱱᱮᱞ ᱟᱯᱮ ᱴᱷᱮᱱ ᱱᱮᱦᱚᱨ, ᱡᱮᱢᱚᱱ ᱡᱟᱹᱥᱛᱤ ᱠᱷᱚᱱᱟᱜ ᱡᱟᱹᱥᱛᱤ ᱵᱚᱱ ᱥᱮᱭᱟᱨᱟ᱾ ᱠᱩᱥᱤᱭᱟᱜ ᱨᱮᱦᱚᱸ ᱵᱚᱱ ᱥᱮᱭᱟᱨ ᱢᱟ, ᱱᱤᱛᱚᱜ ᱫᱚ ᱤᱧ ᱢᱟ ᱵᱟᱯᱮ ᱠᱩᱥᱤᱭᱟᱜ ᱨᱮᱦᱚᱸ ᱥᱮᱭᱟᱨ ᱯᱮ ᱥᱟᱞᱟ ᱠᱮᱨ᱾ ᱪᱮᱫ ᱞᱮᱠᱟᱨᱮ ᱛᱮᱦᱮᱧ ᱛᱟᱵᱚ ᱤᱧᱟᱹᱜ ᱱᱚᱣᱟ ᱪᱮᱱᱮᱞ ᱵᱟᱭ ᱦᱤᱡᱩᱜᱼᱟ? ᱪᱮᱫ ᱞᱮᱠᱟᱨᱮ ᱦᱚᱲ ᱴᱷᱮᱱ ᱵᱟᱭ ᱥᱮᱴᱮᱨᱚᱜᱼᱟ? ᱵᱟᱯᱮ ᱠᱩᱥᱤᱭᱟᱜ ᱠᱟᱱᱟ, ᱟᱯᱮ ᱥᱮᱭᱟᱨ ᱠᱟᱜ ᱯᱮ᱾ ᱚᱠᱚᱭᱮ ᱥᱟᱵᱥᱠᱨᱟᱭᱤᱵ ᱠᱮᱫ ᱵᱟᱭ ᱥᱟᱵᱥᱠᱨᱟᱭᱤᱵ, ᱚᱱᱟ ᱫᱚ ᱟᱡᱟᱜ ᱠᱩᱥᱤ᱾ ᱟᱯᱮ ᱡᱟᱹᱥᱛᱤ ᱠᱷᱚᱱᱟᱜ ᱡᱟᱹᱥᱛᱤ ᱵᱚᱱ ᱥᱮᱭᱟᱨᱟ ᱢᱮᱱᱛᱮ ᱟᱯᱮ ᱴᱷᱮᱱ ᱱᱮᱦᱚᱨ᱾ ᱥᱟᱶᱛᱮ ᱢᱩᱪᱟᱹᱫ ᱨᱮ ᱟᱨᱦᱚᱸ ᱢᱤᱫᱴᱤᱡ ᱟᱯᱮ ᱴᱷᱮᱱ ᱱᱮᱦᱚᱨ ᱛᱟᱦᱮᱱ ᱠᱟᱱᱟ, ᱡᱮᱢᱚᱱ ᱠᱚᱢᱮᱱᱴ ᱨᱮ ᱟᱯᱮ ᱡᱟᱦᱟᱱᱟᱜ ᱨᱮᱱᱟᱜ ᱠᱚᱢᱮᱱᱴ, ᱢᱚᱛᱟᱢᱚᱛ ᱵᱟᱯᱮ ᱮᱢ ᱫᱟᱲᱮᱭᱟᱜᱼᱟ, ᱱᱤᱱᱟᱹᱜ ᱟᱯᱮ ᱴᱷᱮᱱ ᱱᱮᱦᱚᱨ ᱛᱟᱦᱮᱱ ᱠᱟᱱᱟ ᱡᱮ ᱡᱮᱢᱚᱱ ᱢᱟᱨᱟᱝ ᱵᱩᱨᱩ ᱦᱤᱨᱞᱟᱹ ᱢᱮᱱᱛᱮ ᱨᱮᱦᱚᱸ ᱯᱮ ᱚᱞᱟ, ᱟᱨ ᱵᱟᱝᱢᱟ ᱡᱟᱦᱮᱨ ᱟᱭᱳ ᱡᱟᱭᱡᱤᱱ, ᱟᱨ ᱚᱱᱟ ᱵᱟ ᱟᱞᱚ ᱦᱩᱭᱩᱜ ᱢᱟ, ᱟᱨ ᱵᱟᱝᱠᱷᱟᱱ ᱢᱟ ᱜᱩᱨᱩ ᱜᱚᱢᱠᱮ ᱦᱤᱛᱞᱟᱹᱭ, ᱟᱨ ᱵᱟᱝᱠᱷᱟᱱ ᱢᱟ ᱵᱷᱚᱡᱽᱵᱤᱨ ᱥᱩᱱᱟᱨᱟᱢ ᱥᱚᱨᱮᱱ ᱡᱤᱛᱠᱟᱹᱨ, ᱡᱟᱦᱟᱸ ᱜᱮ ᱱᱤᱭᱟᱹ ᱯᱩᱱᱭᱟᱹ ᱠᱚ ᱡᱟᱦᱟᱸ ᱛᱤᱱᱟᱹᱜ ᱜᱮ ᱡᱟᱦᱟᱱᱟᱜ ᱜᱮ ᱢᱤᱫᱴᱤᱡ ᱡᱤᱱᱤᱥ ᱠᱚᱢᱮᱱᱴ ᱨᱮᱯᱮ ᱮᱢᱟ ᱢᱮᱱᱛᱮ ᱟᱯᱮ ᱴᱷᱮᱱ ᱤᱧᱟᱹᱜ ᱱᱮᱦᱚᱨ ᱛᱟᱦᱮᱱ ᱠᱟᱱᱟ ᱵᱚᱭᱦᱟ ᱠᱚ᱾ ᱟᱨ ᱱᱮᱦᱚᱨ ᱛᱮ ᱱᱤᱭᱟᱹ ᱡᱩᱫᱤ ᱦᱩᱭ ᱞᱮᱱᱠᱷᱟᱱ ᱤᱧ ᱵᱷᱟᱹᱵᱤᱭᱟᱹᱧ, ᱵᱟᱝᱟ ᱟᱵᱚ ᱥᱚᱢᱟᱡᱽ ᱨᱮᱱ ᱦᱚᱲ ᱛᱮᱦᱮᱧ ᱟᱨᱦᱚᱸ ᱵᱚᱱ ᱪᱤᱨᱜᱟᱹᱞᱚᱜ ᱠᱟᱱ ᱜᱮᱭᱟ, ᱟᱨᱦᱚᱸ ᱢᱟᱨᱟᱝ ᱵᱩᱨᱩ ᱡᱟᱦᱮᱨ ᱟᱭᱳ ᱪᱮᱛᱟᱱ ᱵᱤᱥᱣᱟᱥ ᱦᱤᱡᱩᱜ ᱠᱟᱱᱟ ᱢᱮᱱᱛᱮ ᱤᱧᱟᱹᱜ ᱵᱤᱥᱣᱟᱥ ᱦᱚᱸ ᱦᱤᱡᱩᱜᱼᱟ, ᱥᱟᱶᱛᱮ ᱟᱯᱮᱭᱟᱜ ᱢᱚᱱᱮ ᱨᱮᱦᱚᱸ ᱟᱡ ᱛᱮᱜᱮ ᱢᱟᱨᱟᱝ ᱵᱩᱨᱩ ᱡᱟᱦᱮᱨ ᱟᱭᱳ ᱪᱮᱛᱟᱱ ᱞᱟᱹᱜᱤᱫ ᱛᱮ ᱟᱨᱦᱚᱸ ᱵᱷᱚᱨᱥᱟ ᱦᱤᱡᱩᱜᱼᱟ, ᱵᱤᱥᱣᱟᱥ ᱦᱤᱡᱩᱜᱼᱟ᱾ ᱱᱤᱱᱟᱹᱜ ᱜᱮ ᱢᱮᱱ ᱠᱟᱛᱮ ᱟᱯᱮ ᱴᱷᱮᱱ ᱠᱷᱚᱱ ᱵᱤᱫᱟᱹᱭ ᱤᱧ ᱤᱫᱤᱭᱮᱫᱟᱹᱧ᱾ ᱢᱩᱪᱟᱹᱫ ᱟᱨᱦᱚᱸ ᱫᱚᱦᱲᱟᱧ ᱢᱮᱱᱮᱫᱼᱟ, ᱢᱟᱨᱟᱝ ᱵᱩᱨᱩ ᱦᱤᱨᱞᱟᱹ, ᱡᱟᱭ ᱡᱤᱱ ᱡᱟᱦᱮᱨ ᱟᱭᱳ, ᱜᱩᱨᱩ ᱜᱚᱢᱠᱮ ᱦᱤᱛᱞᱟᱹᱭ, ᱵᱷᱚᱸᱡᱽ ᱵᱤᱨ ᱥᱩᱱᱟᱹᱨᱟᱢ ᱥᱚᱨᱮᱱ ᱡᱤᱛᱠᱟᱹᱨ᱾ ᱱᱤᱱᱟᱹᱜ ᱜᱮ ᱢᱮᱱ ᱠᱟᱛᱮ ᱟᱯᱮ ᱴᱷᱮᱱ ᱠᱷᱚᱱᱟᱜ ᱵᱤᱫᱟᱹᱭ ᱤᱧ ᱤᱫᱤᱭᱮᱫᱟᱹᱧ᱾ ᱱᱤᱦᱟᱹᱛᱤ ᱤᱧᱟᱹᱜ ᱟᱥᱟ, ᱟᱯᱮ ᱡᱟᱹᱥᱛᱤ ᱠᱷᱚᱱ ᱡᱟᱹᱥᱛᱤ ᱵᱷᱤᱰᱤᱭᱳ ᱯᱮ ᱥᱮᱭᱟᱨᱟ ᱢᱮᱱᱛᱮ ᱱᱮᱦᱚᱨ᱾ ᱢᱟ ᱛᱚᱵᱮ ᱠᱷᱟᱱ ᱡᱚᱦᱟᱨ᱾